ᱡᱚᱦᱟᱨ, ᱟᱯᱮ ᱯᱮ ᱧᱮᱞ ᱮᱫᱟ SNB live YouTube channel, ᱥᱟᱶ ᱨᱮ ᱢᱮᱱᱟᱜ ᱠᱟᱹᱧᱟ ᱤᱧ ᱫᱮᱵᱟᱥᱤᱥ᱾ ᱛᱮᱦᱮᱧ ᱟᱵᱚ ᱡᱟᱦᱟᱸ ᱥᱟᱛᱟᱢ ᱤᱫᱤ ᱠᱟᱛᱮ ᱵᱚᱱ ᱜᱟᱞᱢᱟᱨᱟᱣ ᱜᱟᱞᱚᱪ ᱞᱟᱹᱜᱤᱫ, ᱚᱱᱟ ᱫᱚ ᱦᱩᱭᱩᱜ ᱠᱟᱱᱟ UGC ᱤᱫᱤ ᱠᱟᱛᱮ ᱵᱚᱱ ᱜᱟᱞᱢᱟᱨᱟᱣᱟ᱾ UGC ᱪᱮᱫ ᱠᱟᱱᱟ, ᱡᱟᱦᱟᱸ UGC act 2026 ᱤᱫᱤ ᱠᱟᱛᱮ ᱱᱤᱛ ᱯᱨᱚᱴᱮᱥᱴ ᱦᱚᱸ ᱪᱟᱞᱟᱜ ᱠᱟᱱᱟ, ᱪᱚᱨᱪᱟ ᱨᱟᱠᱟᱵ ᱟᱠᱟᱱᱟ᱾ ᱢᱮᱱᱠᱷᱟᱱ ᱟᱵᱚ ᱥᱟᱱᱛᱟᱲ ᱠᱚᱣᱟᱜ ᱢᱩᱫᱽ ᱨᱮ ᱱᱚᱣᱟ ᱤᱫᱤ ᱠᱟᱛᱮ ᱠᱳᱱᱳ ᱵᱚᱦᱚᱜ ᱦᱟᱹᱥᱩ ᱵᱟᱹᱪᱩᱜ ᱟᱠᱟᱫᱟ᱾ ᱪᱮᱫ ᱦᱚᱸ ᱵᱟᱝ ᱠᱚ ᱵᱩᱡᱷᱟᱹᱣ ᱠᱟᱫᱟ ᱡᱮ UGC ᱪᱮᱫ ᱠᱟᱱᱟ᱾ ᱚᱱᱟ ᱵᱩᱡᱷᱟᱹᱣ ᱞᱟᱦᱟ ᱨᱮᱜᱮ ᱟᱵᱚ ᱵᱚᱱ ᱧᱮᱞ ᱫᱟᱲᱮᱭᱟᱜ ᱠᱟᱱᱟ ᱯᱨᱚᱴᱮᱥᱴ ᱪᱟᱞᱟᱜ ᱠᱟᱱᱟ, ᱟᱨ ᱵᱷᱤᱛᱤᱨ ᱵᱷᱤᱛᱤᱨ ᱨᱮ ᱱᱚᱣᱟ ᱢᱩᱪᱟᱹᱫ ᱦᱚᱸ ᱢᱩᱪᱟᱹᱫ ᱮᱱ ᱞᱮᱠᱟᱜᱮ᱾ ᱠᱟᱛᱷᱟ ᱟᱵᱚᱱ ᱛᱮᱦᱮᱧ ᱟᱵᱚ ᱱᱚᱣᱟ ᱠᱚ ᱤᱫᱤ ᱠᱟᱛᱮ᱾ ᱛᱮᱦᱮᱧ ᱟᱵᱚ ᱥᱟᱶᱛᱮ ᱡᱚᱯᱲᱟᱣ ᱨᱮ ᱢᱮᱱᱟᱜ ᱟᱠᱟᱫᱮᱭᱟ ᱡᱟᱦᱟᱸ ᱫᱚ ᱠᱨᱤᱥᱱᱟ ᱦᱟᱸᱥᱫᱟ ᱜᱚᱝᱠᱮ, ᱡᱟᱦᱟᱸ ᱫᱚ ᱟᱭᱤᱱᱤ ᱡᱟᱱᱠᱟᱨ ᱥᱮ ᱟᱱᱫᱳᱞᱚᱱ ᱨᱤᱱᱤᱡ ᱞᱤᱰᱟᱨ ᱮ ᱛᱟᱦᱮᱸ ᱠᱟᱱᱟ᱾ ᱠᱟᱛᱷᱟ ᱟᱵᱚᱱ᱾ ᱠᱨᱤᱥᱱᱟ ᱜᱚᱝᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱥᱟᱱᱟᱢ ᱠᱚᱢᱟ SNB live ᱨᱮ ᱧᱮᱧᱮᱞᱤᱭᱟᱹ ᱠᱚ ᱟᱹᱞᱤᱧᱟᱜ ᱥᱟᱹᱜᱩᱱ ᱡᱚᱦᱟᱨ᱾ ᱮᱠᱟᱞ, ᱱᱚᱜᱼᱚᱭ ᱱᱚᱣᱟ ᱡᱟᱦᱟᱸ UGC ᱡᱟᱦᱟᱸ ᱱᱤᱛ ᱡᱟᱦᱟᱸ ᱯᱨᱚᱴᱮᱥᱴᱚᱜ ᱠᱟᱱᱟ, ᱚᱱᱟ ᱥᱟᱶᱛᱮ ᱪᱚᱨᱪᱟ ᱨᱟᱠᱟᱵ ᱟᱠᱟᱱᱟ, ᱠᱟᱛᱷᱟᱧ ᱚᱱᱟ ᱠᱚ ᱤᱫᱤ ᱠᱟᱛᱮ, ᱚᱱᱟ ᱞᱟᱦᱟᱨᱮ ᱱᱚᱣᱟ UGC ᱪᱮᱫ ᱠᱟᱱᱟ ᱱᱟᱥᱮᱱᱟᱜ? ᱫᱮᱠᱷᱚ, ᱱᱚᱣᱟ ᱢᱤᱫᱴᱤᱡ ᱡᱮ ᱱᱚᱣᱟ ᱠᱮᱱᱫᱨᱚ ᱯᱟᱨᱞᱟᱢᱮᱱᱴ ᱨᱮ ᱱᱚᱣᱟ ᱢᱤᱫᱴᱤᱡ ᱮᱠᱴ ᱵᱮᱱᱟᱣ ᱮᱱᱟ, ᱡᱟᱦᱟᱸ ᱡᱮ ᱤᱭᱩᱱᱤᱭᱚᱱ ᱜᱨᱟᱱᱴ ᱠᱚᱢᱤᱥᱚᱱ, ᱟᱨ ᱱᱚᱣᱟ ᱥᱤᱠᱥᱚᱱ ᱥᱚᱝᱥᱛᱷᱟ ᱨᱮ ᱡᱟᱦᱟᱸ ᱡᱮ ᱥᱤᱠᱷᱱᱟᱹᱛ, ᱡᱟᱦᱟᱸ ᱜᱮ ᱛᱤᱱᱟᱹᱜ ᱜᱮ ᱥᱚᱝᱥᱛᱷᱟ ᱢᱮᱱᱟᱜᱼᱟ, ᱥᱮᱱᱴᱨᱟᱞ ᱜᱚᱵᱷᱚᱨᱱᱢᱮᱱᱴ, ᱥᱴᱮᱴ ᱜᱚᱵᱷᱚᱨᱱᱢᱮᱱᱴ ᱟᱜ, ᱱᱚᱣᱟ ᱠᱚ ᱥᱚᱝᱥᱛᱷᱟ ᱨᱮ ᱡᱟᱦᱟᱸ ᱛᱤᱱᱟᱹᱜ ᱜᱮ ᱱᱚᱝᱠᱟᱱ ᱡᱟᱦᱟᱸ ᱡᱮ ST, SC, OBC category ᱠᱚ ᱥᱴᱩᱰᱮᱱᱴ ᱠᱚ ᱡᱟᱦᱟᱸ ᱚᱸᱰᱮ, ᱡᱟᱦᱟᱸᱛᱮ ᱩᱱᱠᱩ ᱢᱮᱱᱴᱟᱞᱤ ᱭᱟ ᱮᱡᱩᱠᱮᱥᱚᱱᱟᱞᱤ ᱦᱟᱨᱟᱥ ᱦᱩᱭᱩᱜ ᱠᱟᱱ ᱛᱟᱦᱮᱱᱚᱜ, ᱱᱚᱣᱟ ᱨᱮ ᱩᱱᱠᱩ ᱯᱨᱚᱴᱮᱠᱥᱚᱱ ᱞᱟᱹᱜᱤᱫ ᱛᱮ ᱱᱚᱣᱟ ᱮᱠᱴ ᱵᱮᱱᱟᱣ ᱟᱠᱟᱱᱟ᱾ ᱞᱮᱠᱤᱱ ᱟᱹᱰᱤ ᱫᱩᱨᱵᱷᱟᱜᱽᱭᱚ ᱨᱮᱱᱟᱜ ᱠᱟᱛᱷᱟ ᱠᱟᱱᱟ ᱡᱮ ᱟᱵᱚ 85% ᱡᱟᱦᱟᱸ ᱵᱚᱱ ᱢᱮᱱᱚᱜᱚᱜ ᱠᱟᱱᱟ, ᱡᱟᱦᱟᱸ ᱡᱮ ST, SC, OBC, ᱢᱟᱱᱮ 85% ᱦᱚᱲ ᱛᱮᱦᱮᱧ ᱟᱵᱚ ᱱᱚᱣᱟ ᱤᱫᱤ ᱠᱟᱛᱮ ᱟᱹᱰᱤ ᱡᱟᱹᱥᱛᱤ, ᱱᱚᱣᱟ ᱟᱹᱰᱤ ᱡᱟᱹᱥᱛᱤ ᱟᱵᱚ ᱥᱤᱱᱥᱤᱭᱟᱨ ᱵᱟᱹᱱᱩᱜ ᱵᱚᱱᱟ ᱟᱨ ᱟᱹᱰᱤ, ᱢᱟᱱᱮ ᱟᱹᱰᱤ ᱪᱤᱱᱛᱟᱹ ᱦᱚᱸ ᱵᱟᱹᱱᱩᱜ ᱵᱚᱱᱟ᱾ ᱟᱵᱚᱨᱮᱱ ᱡᱟᱦᱟᱸ ᱛᱤᱱᱟᱹᱜ ᱜᱮ ᱟᱹᱫᱤᱢ ᱢᱮᱱᱟᱜ ᱵᱚᱱᱟ, ᱵᱤᱥᱮᱥ ᱠᱟᱛᱮ ᱟᱵᱚ ᱥᱟᱱᱛᱟᱲ ᱜᱟᱛᱟᱠ, ᱥᱟᱱᱛᱟᱲ ᱜᱟᱛᱟᱠ ᱟᱨ ᱡᱟᱦᱟᱸ ᱛᱤᱱᱟᱹᱜ ᱜᱮ ᱟᱹᱫᱤᱵᱟᱹᱥᱤ ᱮᱴᱟᱜ ᱡᱟᱦᱟᱸ ᱜᱮ 750 ᱟᱵᱚᱨᱮᱱ ᱡᱟᱦᱟᱸ ᱡᱚᱱᱡᱟᱛᱤᱭᱚ ᱠᱚ ᱢᱮᱱᱟᱜ ᱵᱚᱱᱟ, ᱟᱵᱚ ᱱᱚᱣᱟ ᱤᱫᱤ ᱠᱟᱛᱮ ᱠᱟᱹᱡ ᱦᱚᱸ ᱪᱤᱱᱛᱟᱹ ᱵᱷᱟᱵᱽᱱᱟ ᱵᱟᱹᱱᱩᱜ ᱟᱱᱟᱝ ᱟᱨ ᱵᱚᱛᱚᱨ ᱵᱟᱹᱱᱩᱜ ᱟᱱᱟᱝ᱾ ᱡᱟᱦᱟᱸ ᱠᱟᱨᱚᱱ ᱛᱮ ᱛᱮᱦᱮᱧ ᱟᱵᱚ UGC ᱡᱟᱦᱟᱸ ᱡᱮ 10% ᱟᱜᱽᱲᱤ ᱡᱟᱹᱛᱤ ᱠᱚ, ᱡᱟᱦᱟᱸ ᱥᱟᱵᱚᱨᱱ ᱡᱟᱹᱛᱤ ᱠᱚ ᱢᱮᱱᱮᱫ ᱠᱚᱣᱟ, ᱱᱩᱠᱩᱣᱟᱜ ᱥᱟᱢᱟᱱᱱᱚ ᱯᱷᱮᱥᱵᱩᱠ ᱟᱨ ᱤᱱᱴᱟᱨᱱᱮᱴ ᱵᱤᱨᱳᱫᱷ ᱠᱷᱟᱹᱛᱤᱨ ᱛᱮ ᱛᱮᱦᱮᱧ ᱟᱡ ᱥᱩᱯᱨᱤᱢ ᱠᱳᱨᱴ ᱱᱚᱣᱟ ᱟᱡ ᱟᱫᱮᱥ ᱵᱚᱫᱚᱞ ᱞᱮᱫᱟᱭ, ᱮᱠᱴ ᱱᱚᱣᱟ ᱨᱳᱠ ᱮ ᱞᱟᱜᱟᱣ ᱫᱟᱲᱮᱭᱟᱜ ᱠᱟᱱᱟ᱾ ᱞᱮᱠᱤᱱ ᱟᱵᱚ ᱱᱚᱣᱟ ᱤᱫᱤ ᱠᱟᱛᱮ ᱯᱨᱚᱴᱮᱥᱴ ᱨᱮ ᱭᱟ ᱚᱱᱟ ᱥᱚᱢᱚᱨᱛᱷᱚᱱ ᱨᱮ, ᱟᱵᱚ ᱚᱱᱟ UGC ᱟᱜ ᱥᱚᱢᱚᱨᱛᱷᱚᱱ ᱨᱮ ᱟᱵᱚ ᱨᱮᱞᱤ ᱢᱤᱪᱷᱤᱞ ᱵᱟᱵᱚᱱ ᱚᱰᱚᱠ ᱫᱟᱲᱮᱭᱟᱜ ᱠᱟᱱᱟ, ᱟᱨ ᱩᱱᱠᱩ 10% ᱦᱚᱲᱟᱜ ᱵᱤᱨᱳᱫᱷ ᱵᱟᱵᱚᱱ ᱫᱟᱲᱮᱭᱟᱜ ᱠᱟᱱᱟ᱾ ᱱᱚᱣᱟ ᱪᱮᱫ ᱵᱩᱡᱷᱟᱹᱜ ᱠᱟᱱᱟ? ᱱᱚᱣᱟ ᱪᱮᱫ ᱵᱩᱡᱷᱟᱹᱜ ᱠᱟᱱᱟ? ᱟᱹᱞᱤᱧ ᱢᱟᱞᱤᱧ ᱵᱩᱡᱷᱟᱹᱣ ᱫᱟᱲᱮᱭᱟᱜ ᱠᱟᱱᱟ ᱡᱟᱦᱟᱸ, ᱚᱱᱟ ᱞᱤᱧ ᱞᱟᱹᱭᱟ᱾ ᱛᱮᱦᱮᱧ ᱟᱹᱰᱤ ᱫᱩᱠ ᱨᱮᱱᱟᱜ ᱠᱟᱛᱷᱟ ᱠᱟᱱᱟ᱾ ᱠᱨᱤᱥᱱᱟ ᱜᱚᱝᱠᱮ, ᱟᱵᱚᱨᱮᱱ ᱦᱚᱲ ᱠᱚ, ᱠᱨᱤᱥᱱᱟ ᱜᱚᱝᱠᱮ, ᱟᱵᱚᱨᱮᱱ ᱦᱚᱲ ᱠᱚ ᱱᱚᱣᱟ ᱦᱚᱸ ᱵᱟᱝ ᱠᱚ ᱵᱩᱡᱷᱟᱹᱣ ᱫᱟᱲᱮᱭᱟᱜ ᱠᱟᱱᱟ, UGC ᱢᱟᱱᱮ ᱪᱮᱫᱟᱜ ᱞᱟᱹᱠᱛᱤ ᱠᱟᱱᱟ ᱟᱵᱚ ᱠᱷᱟᱹᱛᱤᱨ ᱛᱮ᱾ ᱫᱮᱠᱷᱚ, ᱟᱵᱚᱨᱮᱱ ᱦᱚᱲ ᱱᱚᱝᱠᱟ ᱪᱟᱵᱟᱭᱮᱱᱟ ᱵᱚᱱ ᱛᱚ, ᱡᱟᱦᱟᱸᱭ ᱦᱚᱲ ᱡᱩᱫᱤ ᱩᱱᱤ ᱦᱚᱲᱟᱜ ᱚᱱᱟ ᱵᱟᱠᱚ ᱢᱮᱱᱟ, ᱞᱟᱡ ᱡᱩᱫᱤ ᱮᱴᱟᱜ ᱦᱚᱲᱟᱜ ᱵᱩᱥᱩᱵ ᱰᱟᱹᱝ ᱨᱮ ᱞᱟᱫᱮᱭᱟᱭ, ᱩᱱᱤ ᱦᱚᱲ ᱫᱚ ᱵᱟᱭ ᱴᱷᱤᱠᱟᱹ ᱫᱟᱲᱮᱭᱟᱜᱼᱟ UGC ᱪᱮᱫ ᱠᱟᱱᱟ, ᱰᱚᱢᱤᱥᱟᱭᱤᱞ ᱪᱮᱫ ᱠᱟᱱᱟ, ᱨᱤᱡᱟᱨᱵᱷᱮᱥᱚᱱ ᱪᱮᱫ ᱠᱟᱱᱟ, ᱦᱮᱸ, ᱵᱷᱟᱥᱟ ᱪᱮᱫ ᱠᱟᱱᱟ, ᱫᱷᱚᱨᱚᱢ ᱪᱮᱫ ᱠᱟᱱᱟ, ᱩᱱᱤ ᱪᱮᱫ ᱦᱚᱸ ᱵᱟᱭ ᱵᱩᱡᱷᱟᱹᱣᱟ᱾ ᱩᱱᱤ ᱚᱠᱟ ᱡᱤᱱᱤᱥ ᱦᱚᱸ ᱵᱟᱭ ᱵᱩᱡᱷᱟᱹᱣ ᱫᱟᱲᱮᱭᱟᱜᱼᱟ, ᱪᱮᱫᱟᱜ ᱥᱮ ᱩᱱᱤ ᱫᱚ ᱞᱟᱡ ᱨᱮ ᱫᱟᱠᱟ ᱧᱟᱢᱮᱫ ᱜᱮᱭᱟᱭ, ᱞᱟᱡ ᱵᱤᱭᱳᱜ ᱠᱟᱱ ᱜᱮᱭᱟ, ᱩᱱᱤ ᱤᱱᱟᱹ ᱠᱷᱟᱱ ᱪᱤᱱᱛᱟᱹ ᱵᱟᱹᱱᱩᱜ ᱛᱟᱭᱟ, ᱦᱤᱡᱩᱜ ᱠᱟᱱ ᱯᱷᱤᱭᱩᱪᱟᱨ ᱟᱜ ᱩᱱᱤᱭᱟᱜ ᱵᱟᱭ ᱵᱟᱹᱱᱩᱜ ᱟᱱᱟᱝ ᱛᱟᱭ, ᱫᱤᱥ ᱦᱩᱫᱤᱥ ᱵᱟᱹᱱᱩᱜ ᱟᱱᱟᱝ ᱡᱮ ᱦᱤᱡᱩᱜ ᱠᱟᱱ ᱯᱷᱤᱭᱩᱪᱟᱨ ᱪᱮᱫ ᱠᱚ ᱪᱤᱠᱟᱭᱟ᱾ ᱫᱩᱨᱵᱷᱟᱜᱽᱭᱚ ᱫᱚ ᱱᱚᱣᱟ ᱠᱟᱱᱟ᱾ ᱟᱫᱚ ᱟᱵᱚᱨᱮᱱ ᱦᱚᱲ ᱱᱚᱣᱟ ᱡᱮ ᱚᱱᱟ ᱞᱟᱹᱜᱤᱫ ᱛᱮ ᱵᱟᱠᱚ ᱵᱤᱨᱳᱫᱷ ᱫᱟᱲᱮᱭᱟᱜ ᱠᱟᱱᱟ, ᱡᱮ ᱚᱱᱮ ᱡᱮ ᱟᱵᱚ ᱮᱸᱜᱟᱛ ᱟᱯᱟᱛ ᱨᱮ ᱰᱤᱯᱮᱱᱰᱮᱱᱴ ᱢᱮᱱᱟᱜ ᱵᱚᱱᱟ, ᱟᱨ ᱮᱸᱜᱟᱛ ᱟᱯᱟᱛ ᱡᱟᱦᱟᱸᱭ ᱵᱟᱝ ᱡᱟᱦᱟᱸ ᱨᱮ ᱠᱟᱹᱡ ᱫᱷᱟᱨᱟ ᱵᱟᱠᱚ ᱢᱮᱱᱟ ᱞᱮᱫᱷᱮᱨ ᱥᱤᱢᱤᱡ ᱞᱮᱠᱟ, ᱟᱵᱚ ᱫᱚ ᱯᱟᱨᱴᱤᱭᱟᱜ ᱡᱷᱟᱱᱰᱟ ᱜᱚᱜ ᱠᱟᱛᱮ ᱚᱠᱚᱭ ᱪᱚ ᱢᱮᱱᱟᱜ ᱵᱚᱱᱟ, ᱯᱟᱨᱴᱤ ᱵᱟᱞᱟ ᱵᱟᱠᱚ ᱟᱫᱮᱥ ᱟᱠᱟᱫᱼᱟ ᱢᱟ ᱵᱤᱨᱳᱫᱷ ᱯᱮ ᱢᱮᱱᱛᱮ᱾ ᱛᱮᱦᱮᱧ ᱫᱚ ᱥᱟᱱᱛᱟᱲ ᱜᱟᱛᱟᱠ ᱫᱚ third populated, largest populated person ᱠᱟᱱᱟ ᱵᱚᱱ ᱤᱱᱰᱤᱭᱟ ᱨᱮ, ᱵᱷᱤᱞ ᱯᱚᱨᱮ, ᱵᱷᱤᱞ ᱜᱚᱸᱰ ᱯᱚᱨᱮ᱾ ᱞᱮᱠᱤᱱ ᱟᱵᱚ ᱥᱟᱱᱛᱟᱲ ᱛᱮᱦᱮᱧ ᱟᱵᱚᱣᱟᱜ ᱵᱮᱵᱚᱥᱛᱷᱟ ᱢᱮᱱᱟᱜᱼᱟ, ᱩᱱᱟᱹᱜ ᱠᱮᱴᱮᱡ ᱵᱮᱵᱚᱥᱛᱷᱟ ᱛᱟᱦᱮᱱ ᱛᱩᱞᱩᱡ, ᱢᱟᱹᱡᱷᱤ ᱯᱟᱨᱜᱟᱱᱟ ᱵᱮᱵᱚᱥᱛᱷᱟ ᱢᱮᱱᱟᱜ ᱛᱩᱞᱩᱡ, ᱮᱱ ᱨᱮᱦᱚᱸ ᱪᱮᱫᱟᱜ ᱢᱟᱹᱡᱷᱤ ᱯᱟᱨᱜᱟᱱᱟ ᱱᱚᱣᱟ ᱵᱟᱝ ᱠᱚ ᱟᱫᱮᱥ ᱫᱟᱲᱮᱭᱟᱜ ᱠᱟᱱᱟ ᱡᱮ ᱟᱵᱚ UGC ᱥᱚᱢᱚᱨᱛᱷᱚᱱ ᱨᱮ ᱫᱮᱞᱟᱝ ᱵᱚᱱ, ᱟᱵᱚ ᱱᱚᱣᱟ ᱟᱣᱟᱡᱽ ᱵᱚᱱ ᱩᱴᱷᱟᱹᱣᱟ? ᱛᱚ ᱟᱠᱚ ᱫᱚ ᱟᱵᱚᱨᱮᱱ ᱡᱟᱦᱟᱸᱭ ᱜᱮ ᱥᱟᱶᱛᱟ ᱞᱟᱹᱣᱲᱤᱭᱟᱹ ᱠᱚ ᱢᱮᱱᱟᱜ ᱠᱚᱣᱟ, ᱥᱟᱶᱛᱟ ᱟᱹᱜᱩᱣᱟᱹᱱ ᱠᱚ ᱢᱮᱱᱟᱜ ᱠᱚᱣᱟ, ᱩᱱᱠᱩ ᱱᱚᱣᱟ ᱠᱚ ᱵᱷᱟᱹᱵᱤᱭᱮᱫᱟ, ᱵᱟᱝ, ᱱᱚᱣᱟ ᱫᱚ ᱥᱮᱱᱴᱨᱟᱞ ᱨᱮ BJP ᱥᱚᱨᱠᱟᱨᱮ ᱵᱮᱱᱟᱣ ᱟᱠᱟᱫᱟ, ᱱᱚᱣᱟ ᱫᱚ ᱥᱩᱯᱨᱤᱢ ᱠᱳᱨᱴ ᱡᱩᱫᱤ ᱨᱚᱠ ᱮ ᱞᱟᱜᱟᱣ ᱨᱮᱦᱚᱸ ᱚᱱᱟ ᱫᱚᱢ ᱪᱤᱠᱟᱹᱭᱟ, ᱵᱟᱝᱠᱷᱟᱱ ᱫᱚ ᱱᱟᱦᱟᱜ ᱱᱚᱣᱟ BJP credit ᱮ ᱦᱟᱛᱟᱣ ᱜᱚᱫᱟᱭ᱾ ᱚᱱᱟ ᱠᱷᱟᱹᱛᱤᱨ ᱛᱮ ᱟᱞᱮ ᱡᱷᱟᱲᱠᱷᱚᱸᱰ ᱨᱮᱦᱚᱸ ᱪᱮ ᱵᱟᱝᱜᱟᱞ ᱨᱮᱦᱚᱸ ᱟᱞᱮ ᱡᱷᱟᱲᱠᱷᱚᱸᱰ ᱫᱚ ᱵᱤᱥᱮᱥ ᱠᱟᱛᱮ ᱫᱚ ᱱᱚᱰᱮ ᱫᱚ ᱡᱮᱮᱢᱮᱢ ᱢᱮᱱᱴᱟᱞᱤᱴᱤ ᱦᱚᱲ ᱠᱟᱱᱟ ᱠᱚ᱾ ᱡᱮᱮᱢᱮᱢ ᱢᱮᱱᱴᱟᱞᱤᱴᱤ ᱢᱟᱱᱮ ᱠᱚᱝᱜᱨᱮᱥ ᱥᱟᱶ ᱢᱮᱱᱟᱜ ᱠᱚᱣᱟ᱾ ᱛᱚ ᱠᱚᱝᱜᱨᱮᱥ ᱥᱟᱶ ᱢᱮᱱᱟᱜ ᱠᱚᱣᱟ, ᱤᱱᱟᱹ ᱠᱷᱟᱱ ᱵᱤᱡᱮᱯᱤ ᱡᱩᱫᱤ ᱠᱟᱹᱱᱩᱱᱮ ᱵᱮᱱᱟᱣᱟ, ᱤᱱᱟᱹ ᱠᱷᱟᱱ ᱪᱤᱠᱟᱭ ᱥᱚᱢᱚᱨᱛᱷᱚᱱᱟ? ᱱᱚᱣᱟ ᱥᱚᱢᱚᱥᱭᱟ ᱢᱮᱱᱟᱜᱼᱟ᱾ ᱛᱚ ᱟᱹᱰᱤ ᱫᱩᱨᱵᱷᱟᱜᱽᱭᱚ ᱦᱚᱲ ᱠᱟᱱᱟ ᱠᱚ ᱟᱵᱚ ᱫᱚ, ᱢᱟᱱᱮ ᱰᱤᱯᱞᱳᱢᱟᱥᱤ ᱢᱟ ᱟᱹᱰᱤ ᱡᱤᱞᱤᱧ ᱠᱟᱛᱷᱟ ᱠᱟᱱᱟ, ᱯᱚᱞᱤᱴᱤᱠᱥ ᱵᱟᱠᱚ ᱵᱩᱡᱷᱟᱹᱣᱟ᱾ ᱟᱨ ᱛᱮᱦᱮᱧ ᱟᱵᱚᱣᱟᱜ ᱦᱚᱠ ᱟᱹᱭᱫᱟᱹᱨᱤ ᱵᱟᱝ ᱵᱩᱡᱷᱟᱹᱣ ᱠᱷᱟᱹᱛᱤᱨ ᱛᱮ ᱛᱮᱦᱮᱧ ᱟᱵᱚ ᱫᱚ ᱪᱟᱯᱚ ᱡᱩᱲᱩ ᱨᱮ᱾ ᱚᱠᱚᱭ ᱢᱮᱱᱟᱭ? ᱚᱠᱚᱭ ᱢᱮᱱᱟᱭ? ᱢᱟᱥᱮ, ᱛᱮᱦᱮᱧ ᱢᱟᱱᱮ ᱟᱹᱰᱤ ᱪᱤᱱᱛᱟᱹ, ᱟᱹᱰᱤ ᱫᱩᱠ ᱵᱩᱡᱷᱟᱹᱜ ᱠᱟᱱᱟ᱾ ᱟᱯᱱᱟᱨ ᱫᱚᱢ ᱵᱟᱲᱟᱭᱮᱜᱼᱟ ᱡᱮ ᱱᱚᱣᱟ ᱠᱟᱹᱱᱩᱱ ᱛᱤᱱᱟᱹᱜ ᱞᱟᱵᱷᱟ, ᱟᱵᱚᱨᱮᱱ ᱦᱤᱡᱩᱜ ᱠᱟᱱ ᱯᱷᱤᱭᱩᱪᱟᱨ ᱨᱮ ᱟᱵᱚᱨᱮᱱ ᱡᱟᱦᱟᱸᱭ ᱡᱚᱠᱷᱚᱱ ᱜᱤᱫᱟᱹᱨ ᱯᱤᱫᱟᱹᱨ ᱢᱮᱱᱟᱜ ᱠᱚᱣᱟ, ᱱᱩᱠᱩ ᱱᱚᱣᱟ ᱛᱮ ᱞᱟᱵᱷ ᱠᱚ ᱧᱟᱢ ᱫᱟᱲᱮᱭᱟᱜᱼᱟ, ᱟᱠᱚ ᱮᱡᱩᱠᱮᱥᱚᱱᱟᱞᱤ ᱯᱷᱤᱞᱰ ᱨᱮ ᱟᱠᱚ ᱚᱱᱟ ᱡᱟᱥᱴᱤᱥ ᱠᱚ ᱧᱟᱢ ᱫᱟᱲᱮᱭᱟᱜᱼᱟ᱾ ᱞᱮᱠᱤᱱ ᱚᱱᱟ ᱡᱟᱥᱴᱤᱥ ᱧᱟᱢ ᱦᱚᱪᱚ ᱞᱟᱹᱜᱤᱫ ᱱᱟᱥᱮᱱᱟᱜ, ᱠᱨᱤᱥᱱᱟ ᱜᱚᱢᱠᱮ, ᱱᱟᱥᱮᱱᱟᱜ ᱞᱟᱹᱭ ᱟᱠᱚ, ᱱᱚᱣᱟ ᱤᱭᱩᱡᱤᱥᱤ ᱫᱟᱨᱟᱭ ᱛᱮ ᱚᱠᱟ ᱞᱮᱠᱟᱱᱟᱜ ᱞᱟᱵᱷ ᱠᱚ ᱧᱟᱢ ᱫᱟᱲᱮᱭᱟᱜᱼᱟ, ᱚᱠᱟ ᱞᱮᱠᱟᱱᱟᱜ ᱟᱠᱚ ᱢᱟᱱᱮ ᱯᱷᱟᱭᱫᱟ ᱛᱟᱠᱚ ᱦᱩᱭᱩᱜᱼᱟ? ᱛᱮᱦᱮᱧ ᱟᱵᱚ ᱤᱭᱩᱡᱤᱥᱤ, ᱡᱟᱦᱟᱸ ᱡᱮ ᱤᱭᱩᱱᱤᱭᱚᱱ ᱜᱨᱟᱱᱴ ᱠᱚᱢᱤᱥᱚᱱ, ᱡᱟᱦᱟᱸ ᱥᱮᱱᱴᱨᱟᱞ ᱜᱚᱵᱷᱚᱨᱱᱢᱮᱱᱴ ᱟᱜ ᱡᱟᱦᱟᱸ ᱛᱤᱱᱟᱹᱜ ᱜᱮ ᱱᱚᱣᱟ ᱟᱡᱟᱜ ᱤᱭᱟᱹᱛᱮ ᱜᱚᱵᱷᱚᱨᱱᱢᱮᱱᱴ ᱡᱟᱦᱟᱸ ᱛᱤᱱᱟᱹᱜ ᱜᱮ ᱟᱱᱰᱟᱨᱴᱮᱠᱤᱝ ᱠᱚᱞᱮᱡᱽ ᱠᱚ ᱢᱮᱱᱟᱜᱼᱟ, ᱭᱟ ᱯᱨᱟᱭᱵᱷᱮᱴ ᱠᱚ ᱡᱟᱦᱟᱸ ᱜᱮ ᱢᱮᱱᱟᱜᱼᱟ, ᱤᱱᱥᱴᱤᱴᱤᱭᱩᱴ ᱢᱮᱱᱟᱜᱼᱟ, ᱱᱚᱣᱟ ᱨᱮ ᱟᱵᱚᱨᱮᱱ ᱡᱟᱦᱟᱸ ᱜᱮ ᱚᱞᱚᱜ ᱠᱟᱱᱟ ᱠᱚ, ᱚᱞᱚᱜ ᱞᱟᱹᱜᱤᱫ ᱚᱸᱰᱮ ᱠᱚ ᱵᱚᱞᱚᱱᱟ, ᱚᱱᱟᱨᱮ ᱟᱠᱚ ᱡᱟᱦᱟᱸ ᱡᱮ 3% ᱢᱮᱱ ᱞᱮᱠᱷᱟᱱ ᱭᱟ 10% ᱢᱮᱱ ᱜᱮ ᱪᱟᱞᱚ ᱜᱟᱱᱚᱜᱼᱟ, 3 ᱫᱚ ᱵᱟᱝᱟ, 10% ᱠᱚ ᱦᱟᱛᱟᱣ ᱟᱠᱟᱫᱟ᱾ ᱱᱩᱠᱩ 10% ᱜᱮ ᱛᱮᱦᱮᱧ ᱟᱠᱚ ᱚᱱᱟ ᱠᱚᱞᱮᱡᱽ ᱨᱮ ᱟᱠᱚᱨᱮᱱ ᱜᱤᱫᱟᱹᱨ ᱯᱤᱫᱟᱹᱨ ᱜᱮ ᱚᱱᱟᱨᱮ ᱟᱠᱚ ᱵᱷᱚᱨᱛᱤ ᱦᱚᱸ ᱞᱟᱵᱷ ᱟᱠᱚ ᱠᱚ ᱦᱟᱛᱟᱣᱟ ᱯᱨᱟᱛᱷᱚᱢᱤᱠᱛᱟ, ᱟᱨ ᱟᱹᱵᱤᱱ ᱚᱸᱰᱮ ᱠᱷᱚᱱ ᱚᱰᱚᱠ ᱠᱟᱛᱮ ᱦᱚᱸ ᱱᱚᱠᱨᱤ ᱪᱟᱹᱠᱨᱤ ᱨᱮᱦᱚᱸ ᱟᱠᱚᱨᱮᱱ ᱜᱮ ᱚᱸᱰᱮ ᱠᱚ ᱯᱨᱟᱛᱷᱚᱢᱤᱠᱛᱟ ᱠᱚ ᱧᱟᱢᱟ᱾ ᱛᱚ ᱟᱠᱚ, ᱪᱚᱞᱚ, ᱱᱚᱠᱨᱤ ᱫᱚ ᱚᱱᱟ ᱫᱚ ᱰᱚᱢᱤᱥᱟᱭᱤᱞ ᱢᱟᱢᱞᱟ ᱠᱟᱱᱟ, ᱞᱮᱠᱤᱱ ᱥᱠᱩᱞ ᱠᱚᱞᱮᱡᱽ ᱨᱮ ᱟᱵᱚᱨᱮᱱ ᱜᱤᱫᱟᱹᱨ ᱯᱤᱫᱟᱹᱨ ᱠᱚ ᱟᱹᱵᱤᱱ ᱩᱱᱤ ᱠᱟᱥᱴᱤᱡᱚᱢ ᱢᱤᱫᱴᱤᱡ ᱩᱱᱤ ᱥᱟᱶ ᱤᱭᱟᱹ ᱦᱩᱭᱩᱜᱼᱟ, ᱩᱱᱤᱭᱟᱜ ᱵᱷᱮᱫᱽᱵᱷᱟᱵᱽ, ᱠᱟᱥᱴᱤᱡᱚᱢ ᱵᱷᱮᱫᱽᱵᱷᱟᱵᱽ, ᱡᱮ ᱟᱢ ᱫᱚ ᱦᱩᱰᱤᱧ ᱡᱟᱹᱛ ᱠᱟᱱᱟᱢ, ᱟᱢ ᱡᱩᱫᱤ ᱴᱮᱞᱮᱱᱴ ᱮᱢ ᱛᱟᱦᱮᱱ ᱨᱮᱦᱚᱸ, ᱟᱢᱟᱜ ᱫᱚ ᱩᱱᱠᱩ ᱡᱟᱦᱟᱸᱭ ᱜᱮ ᱯᱨᱚᱯᱷᱮᱥᱚᱨ ᱠᱚ, ᱞᱮᱠᱪᱟᱨᱟᱨ ᱠᱚᱠᱚ ᱧᱮᱞᱟ ᱡᱮ ᱱᱩᱭ ᱟᱹᱰᱤ ᱵᱷᱟᱹᱜᱤ ᱥᱴᱩᱰᱮᱱᱴ ᱠᱟᱱᱟᱭ, ᱮᱱᱠᱷᱟᱱ ᱫᱚ ᱟᱢ ᱱᱚᱢᱵᱚᱨ ᱠᱚ ᱠᱚᱢ ᱫᱟᱲᱮᱭᱟᱢᱟ᱾ ᱟᱹᱰᱤ ᱜᱟᱱ ᱩᱫᱟᱦᱚᱨᱚᱱ ᱱᱚᱝᱠᱟᱱᱟᱜ ᱢᱮᱱᱟᱜᱼᱟ, ᱡᱟᱦᱟᱸ ᱠᱷᱟᱹᱛᱤᱨ ᱛᱮ ᱟᱵᱚᱨᱮᱱ ᱢᱳᱨ ᱫᱮᱱ 140 ᱥᱴᱩᱰᱮᱱᱴ ᱡᱟᱦᱟᱸᱭ ᱟᱭᱟᱭᱮᱢ ᱠᱚ ᱭᱟ ᱟᱭᱟᱭᱴᱤ ᱠᱚᱨᱮ ᱠᱷᱚᱱ ᱠᱚ ᱥᱩᱥᱟᱭᱤᱰ ᱟᱠᱟᱫᱼᱟ᱾ ᱚᱱᱟ ᱫᱚ ᱤᱱᱥᱴᱤᱴᱤᱭᱩᱴ ᱨᱮ ᱩᱱᱠᱩ ᱡᱟᱦᱟᱸ ᱡᱮ ᱟᱜᱽᱲᱤ ᱡᱟᱹᱛᱤ, ᱡᱟᱦᱟᱸ ᱡᱮ ᱥᱟᱵᱟᱱᱰ ᱡᱟᱹᱛᱤ ᱠᱚ ᱢᱮᱱᱮᱜᱼᱟ, ᱱᱩᱠᱩ ᱠᱚᱣᱟᱜ ᱱᱟᱦᱟᱪᱟᱨ ᱟᱹᱰᱤ ᱡᱟᱹᱥᱛᱤ ᱦᱩᱭᱩᱜ ᱠᱷᱟᱹᱛᱤᱨ ᱛᱮ ᱚᱱᱟ ᱡᱤᱱᱤᱥ, ᱚᱱᱟ ᱟᱠᱚ, ᱟᱵᱚᱨᱮᱱ ᱜᱤᱫᱽᱨᱟᱹ ᱚᱱᱟ ᱵᱟᱠᱚ ᱯᱷᱮᱥ ᱫᱟᱲᱮᱭᱟᱜᱼᱟ᱾ ᱪᱟᱦᱮ ᱟᱹᱵᱤᱱ ᱱᱚᱣᱟ ᱨᱮᱜᱤᱝ ᱦᱩᱭᱮᱱ, ᱨᱮᱜᱤᱝ ᱫᱚ ᱮᱱ ᱨᱮᱦᱚᱸ ᱠᱚᱞᱮᱡᱽ ᱵᱮᱱ ᱮ ᱞᱟᱜᱟᱣ ᱟᱠᱟᱫᱼᱟ, ᱞᱮᱠᱤᱱ ᱮᱱ ᱨᱮᱦᱚᱸ ᱢᱟᱱᱥᱤᱠ ᱨᱩᱯ ᱛᱮ ᱡᱩᱫᱤ ᱡᱟᱦᱟᱸ ᱠᱚᱞᱮᱡᱽ ᱨᱮᱜᱮ ᱟᱵᱚᱨᱮᱱ ᱥᱴᱩᱰᱮᱱᱴ ᱠᱚ IIT, IIMS ᱠᱚᱨᱮ ᱭᱟ IMB ᱠᱚᱨᱮ ᱡᱟᱦᱟᱸ ᱨᱮᱜᱮ ᱠᱚ ᱩᱱᱠᱩ ᱠᱚ ᱵᱚᱞᱚᱱᱟ, ᱩᱱᱠᱩ ᱩᱱᱤ ᱡᱟᱹᱛᱤ ᱟᱫᱷᱟᱨ ᱛᱮ ᱟᱹᱰᱤ ᱢᱟᱱᱥᱤᱠ ᱨᱩᱯ ᱛᱮ ᱯᱨᱚᱛᱟᱲᱤᱛ ᱮᱭᱟ ᱠᱚ᱾ ᱡᱟᱦᱟᱸ ᱪᱮ ᱢᱤᱫᱴᱤᱡ ᱡᱩᱫᱤ ᱜᱤᱫᱽᱨᱟᱹ ᱯᱨᱚᱛᱷᱚᱢ ᱵᱟᱨ ᱡᱩᱫᱤ ᱚᱲᱟᱜ ᱠᱷᱚᱱ ᱚᱰᱚᱠ ᱮᱱᱟᱭ ᱟᱨ ᱩᱱᱤ ᱫᱩᱱᱤᱭᱟᱹᱫᱟᱨᱤ ᱵᱟᱭ ᱵᱟᱲᱟᱭ ᱟᱠᱟᱫ, ᱵᱟᱭ ᱯᱷᱮᱥ ᱫᱟᱲᱮᱭᱟᱜᱼᱟ, ᱤᱱᱟᱹᱠᱷᱟᱱ ᱥᱩᱥᱟᱭᱤᱰ ᱟᱭ᱾ ᱩᱱᱟᱹᱜ ᱵᱟᱝ ᱴᱷᱤᱠ ᱴᱚᱨᱪᱟᱨ ᱦᱩᱭᱩᱜᱼᱟ᱾ ᱟᱨ ᱩᱱᱤ ᱵᱟᱭ ᱞᱟᱦᱟ ᱫᱟᱲᱮᱭᱟᱜᱼᱟ, ᱩᱱᱟᱹᱜ ᱠᱚ ᱤᱭᱟᱹᱭᱟ ᱩᱱᱤ ᱢᱮᱱᱴᱟᱞᱤ᱾ ᱟᱫᱚ ᱚᱱᱟ ᱠᱷᱟᱹᱛᱤᱨ ᱛᱮ UGC ᱡᱩᱫᱤ ᱱᱚᱣᱟ ᱡᱟᱦᱟᱸ ᱠᱟᱹᱱᱩᱱ ᱩᱱᱤ 2026 ᱨᱮ ᱱᱚᱣᱟ ᱵᱮᱱᱟᱣ ᱮᱱᱟ, ᱱᱚᱣᱟ ᱫᱚ ᱥᱩᱯᱨᱤᱢ ᱠᱳᱨᱴ ᱨᱮ ᱠᱮᱥ ᱠᱟᱛᱮ ᱥᱩᱯᱨᱤᱢ ᱠᱳᱨᱴ ᱜᱮ ᱟᱫᱮᱥ ᱞᱮᱜᱼᱟᱭ ᱡᱮ ᱵᱟᱝ, ᱱᱚᱣᱟ ᱤᱫᱤ ᱠᱟᱛᱮ ᱱᱚᱣᱟ ᱠᱟᱹᱱᱩᱱ ᱵᱮᱱᱟᱜ ᱢᱟ᱾ ᱞᱮᱠᱤᱱ ᱟᱨᱚ ᱫᱩᱨᱵᱷᱟᱜᱽᱭᱚ ᱫᱚ ᱱᱚᱣᱟ ᱵᱩᱡᱷᱟᱹᱜ ᱠᱟᱱᱟ ᱡᱮ ᱥᱩᱯᱨᱤᱢ ᱠᱳᱨᱴ ᱜᱮ ᱢᱟᱱᱟ ᱠᱟᱱᱟᱭ᱾ ᱟᱫᱚ ᱚᱱᱟᱛᱮ ᱱᱚᱣᱟ ᱴᱷᱤᱠᱟ, ᱵᱟᱨᱭᱟ ᱡᱟᱡᱽ ᱟᱜ ᱵᱮᱧᱪ ᱨᱮ ᱡᱩᱫᱤ ᱱᱚᱣᱟ ᱨᱟᱫ ᱮᱜᱼᱟᱭ, ᱨᱳᱠ ᱮ ᱞᱟᱜᱟᱣᱮᱜᱼᱟᱭ, ᱤᱱᱟᱹᱠᱷᱟᱱ ᱫᱚ third bench, fourth bench, fifth bench ᱨᱮ ᱪᱟᱞᱟᱣ ᱠᱟᱛᱮ ᱟᱵᱚ ᱱᱚᱣᱟ ᱵᱚᱱ ᱟᱹᱯᱤᱞ ᱫᱟᱲᱮᱭᱟᱜᱼᱟ᱾ ᱠᱨᱤᱥᱱᱟ ᱜᱚᱢᱠᱮ, ᱡᱟᱦᱟᱸ ᱞᱮᱠᱟ ᱠᱚ ᱞᱟᱹᱭ ᱮᱫᱟ, ᱱᱚᱣᱟ ᱡᱟᱦᱟᱸ UGC ᱢᱟᱱᱮ ᱨᱳᱫᱷ ᱨᱮᱱᱟᱜ ᱠᱟᱨᱚᱱ ᱠᱟᱱᱟ ᱡᱮ ᱡᱟᱦᱟᱸᱭ ᱪᱷᱟᱹᱛᱤᱠ ᱠᱚ ᱢᱮᱱᱟᱜ ᱟᱠᱟᱫ ᱠᱚᱣᱟ, ᱡᱟᱦᱟᱸᱭ ᱱᱤᱪ ᱡᱟᱹᱛᱤ ᱠᱷᱚᱱᱟᱜ ᱪᱮᱛᱟᱱ ᱡᱟᱹᱛᱤ ᱢᱮᱱᱟᱜ ᱟᱠᱟᱫ, ᱩᱱᱠᱩ ᱞᱟᱹᱜᱤᱫ ᱦᱚᱸ ᱪᱮᱛᱟ ᱠᱟᱹᱱᱩᱱ ᱵᱮᱱᱟᱜ ᱢᱟ, ᱵᱟᱱᱟᱨ ᱯᱟᱦᱴᱟ ᱞᱟᱹᱜᱤᱫ ᱠᱟᱹᱱᱩᱱ ᱵᱮᱱᱟᱜ ᱢᱟ, ᱱᱚᱣᱟ ᱠᱚ ᱞᱟᱹᱭ ᱦᱚᱪᱚᱭᱮᱫᱟ᱾ ᱪᱮᱫ ᱮᱢ ᱞᱟᱹᱭᱟ? ᱟᱨ ᱵᱷᱟᱭ, ᱵᱟᱱᱟᱨ ᱯᱟᱦᱴᱟ ᱫᱚ ᱪᱮᱫ ᱞᱮᱠᱟ? ᱤᱧᱮᱢ ᱴᱚᱨᱪᱟᱨᱤᱧᱟ ᱟᱨ ᱤᱧ ᱯᱨᱚᱴᱮᱠᱥᱚᱱ ᱞᱟᱹᱜᱤᱫ ᱠᱟᱹᱱᱩᱱ ᱵᱮᱱᱟᱜᱼᱟ, ᱪᱮ ᱟᱢ ᱚᱱᱟ ᱤᱧ ᱴᱚᱨᱪᱟᱨ ᱞᱟᱹᱜᱤᱫ ᱠᱟᱹᱱᱩᱱ ᱵᱮᱱᱟᱜᱼᱟ? ᱠᱟᱛᱷᱟ ᱫᱚ ᱱᱚᱣᱟ ᱦᱩᱭᱩᱜ ᱠᱟᱱᱟ, ᱟᱡ ᱞᱟᱹᱜᱤᱫ ᱫᱚ ᱪᱮᱫ ᱠᱟᱹᱱᱩᱱ ᱵᱮᱱᱟᱜᱼᱟ? ᱟᱹᱵᱤᱱ ᱞᱟᱹᱭ ᱵᱤᱱ, ᱟᱡ ᱞᱟᱹᱜᱤᱫ ᱪᱮᱫ ᱠᱟᱹᱱᱩᱱ ᱵᱮᱱᱟᱜᱼᱟ? ᱟᱡ ᱡᱟᱦᱟᱸᱭ ᱡᱮ ᱥᱟᱵᱟᱱ ᱡᱟᱹᱛᱤ ᱢᱮᱱᱟᱜ ᱠᱚᱣᱟ, ᱩᱱᱠᱩ ᱪᱮᱫ ᱟᱠᱚ ᱫᱚᱠᱚ ᱠᱷᱚᱡᱚᱜ ᱠᱟᱱᱟ? ᱡᱮ ᱟᱞᱮ ᱪᱮᱛᱟᱱ ᱨᱮ ᱠᱮᱥ ᱟᱞᱚ ᱦᱩᱭᱩᱜ ᱢᱟ, ᱱᱚᱣᱟ ᱟᱠᱚ ᱱᱚᱣᱟ ᱜᱮᱠᱚ ᱢᱮᱱᱮᱫᱼᱟ ᱛᱚ, ᱡᱮ ᱟᱞᱮ ᱪᱮᱛᱟᱱ ᱨᱮᱫᱚ ᱠᱮᱥ ᱟᱞᱚ ᱦᱩᱭᱩᱜ ᱢᱟ ᱟᱨ ᱟᱹᱫᱤᱵᱟᱹᱥᱤ ᱠᱚᱫᱚ ᱞᱮ ᱫᱟᱞ ᱠᱚᱣᱟ ᱟᱨ ᱞᱮ ᱵᱚᱦᱚᱜ ᱨᱮᱞᱮ ᱨᱟᱪᱟ ᱟᱠᱚᱣᱟ᱾ ᱱᱚᱣᱟ ᱦᱩᱭᱩᱜ ᱠᱟᱱᱟ ᱛᱚ? ᱩᱱ ᱡᱚᱠᱷᱚᱱ ᱚᱠᱟ ᱨᱮᱠᱚ ᱛᱟᱦᱮᱸ ᱠᱟᱱᱟ? ᱡᱮ ᱫᱤᱥᱚᱢ ᱨᱮ ᱡᱮ ᱟᱠᱚ ᱡᱮᱠᱚ ᱢᱮᱱᱮᱫᱼᱟ ᱡᱮ ᱱᱚᱰᱮ ᱫᱚ ᱦᱤᱱᱫᱩ, ᱦᱤᱱᱫᱤ, ᱦᱤᱱᱫᱩᱥᱛᱟᱱ, ᱡᱚᱠᱷᱚᱱ ᱟᱹᱫᱤᱵᱟᱹᱥᱤ ᱠᱚ ᱟᱨ ᱫᱚᱞᱤᱛ ᱠᱚ ᱵᱚᱦᱚᱜ ᱨᱮᱠᱚ ᱨᱟᱪᱟ ᱟᱠᱚᱣᱟ ᱟᱨ ᱩᱱᱠᱩ ᱫᱟᱜ ᱠᱚ ᱧᱩ ᱚᱸᱰᱮ ᱵᱟᱠᱚ ᱧᱩ ᱦᱚᱪᱚᱣᱟᱜᱼᱟ, ᱡᱷᱟᱲᱠᱷᱚᱸᱰ ᱨᱮ ᱢᱤᱫᱴᱤᱡ ᱠᱩᱧ ᱨᱮ ᱚᱸᱰᱮ ᱢᱟᱦᱛᱚ ᱠᱚ ᱵᱟᱠᱚ ᱫᱟᱜ ᱠᱚ ᱞᱩ ᱦᱚᱪᱚᱣᱟᱜ ᱠᱟᱱᱟ᱾ ᱤᱱᱟᱹ ᱠᱷᱟᱱ ᱫᱚ ᱛᱮᱦᱮᱧ ᱥᱟᱢᱟᱱᱛᱟ ᱨᱮᱱᱟᱜ ᱚᱫᱷᱤᱠᱟᱨ ᱚᱠᱟᱭᱮᱱᱟ? ᱥᱟᱢᱟᱱᱛᱟ ᱨᱮᱱᱟᱜ ᱚᱫᱷᱤᱠᱟᱨ, ᱤᱧ ᱫᱚ ᱚᱱᱟ ᱵᱷᱳᱴ ᱡᱚᱠᱷᱚᱱ ᱫᱚ ᱢᱮᱱᱟ ᱦᱤᱱᱫᱩ, ᱦᱤᱱᱫᱤ, ᱦᱤᱱᱫᱩᱥᱛᱟᱱ, ᱦᱮᱸ, ᱦᱤᱱᱫᱩ, ᱡᱮᱱ, ᱵᱳᱫᱷ, ᱥᱤᱠᱷ, ᱡᱮᱛᱮ ᱟᱵᱚ ᱫᱚ ᱵᱷᱟᱨᱚᱛ ᱨᱮᱱ, ᱢᱟᱱᱮ ᱱᱤᱣᱟᱥᱤ᱾ ᱮ ᱵᱷᱟᱭ, ᱟᱹᱫᱤᱵᱟᱹᱥᱤ ᱠᱟᱦᱟᱸ, ᱚᱠᱟᱨᱮ? ᱮᱱᱠᱷᱟᱱ ᱟᱹᱫᱤᱵᱟᱹᱥᱤ ᱠᱚ ᱭᱟ ᱮᱥᱥᱤ ᱠᱚ, ᱱᱩᱠᱩ ᱫᱚ ᱦᱤᱱᱫᱩ ᱦᱚᱸ ᱵᱟᱭ ᱢᱟᱱᱟᱣᱮᱭᱟ᱾ ᱟᱨ ᱱᱚᱰᱮ ᱫᱚ ᱦᱤᱱᱫᱩ ᱫᱚ ᱩᱱᱤ ᱢᱮᱱᱮᱜᱼᱟ, ᱟᱞᱮ ᱡᱮᱛᱮ ᱦᱤᱱᱫᱩ᱾ ᱮᱵᱟᱨ ᱡᱮᱛᱮ ᱦᱤᱱᱫᱩ ᱠᱷᱟᱱ ᱫᱚ ᱵᱟᱨᱟᱵᱟᱨᱤ ᱦᱤᱥᱥᱟ ᱦᱩᱭᱩᱜ ᱫᱚᱨᱠᱟᱨ, ᱵᱟᱨᱟᱵᱟᱨᱤ ᱟᱵᱚᱣᱟᱜ ᱢᱟᱱ ᱥᱚᱢᱢᱟᱱ ᱦᱩᱭᱩᱜ ᱫᱚᱨᱠᱟᱨ, ᱵᱤᱫᱮᱥ ᱨᱮ ᱡᱟᱦᱟᱸ ᱞᱮᱠᱟ ᱢᱮᱱᱟᱜᱼᱟ᱾ ᱛᱚ ᱱᱚᱰᱮ ᱫᱚ ᱚᱱᱠᱟ ᱫᱚ ᱵᱟᱝᱟ ᱡᱮ ᱵᱟᱝᱟ, ᱟᱞᱮ ᱟᱜᱽᱲᱤ ᱡᱟᱹᱛᱤ ᱫᱚ, ᱟᱞᱮ ᱫᱚ ᱡᱟᱦᱟᱱᱟᱜ ᱜᱮᱞᱮ ᱠᱟᱹᱢᱤ ᱫᱟᱲᱮᱭᱟᱜᱼᱟ, ᱞᱮᱠᱤᱱ ᱟᱞᱮ ᱪᱮᱛᱟᱱ ᱨᱮ ᱮᱞᱤᱜᱮᱥᱚᱱ ᱟᱨ ᱟᱞᱮ ᱮᱞᱤᱜᱮᱥᱚᱱ ᱞᱟᱜᱟᱣ ᱠᱟᱛᱮᱱ ᱟᱞᱮ ᱪᱮᱛᱟᱱ ᱨᱮ ᱠᱟᱨᱣᱟᱭ ᱟᱞᱚ ᱦᱩᱭᱩᱜ ᱢᱟ, ᱟᱠᱚ ᱱᱚᱣᱟ ᱫᱟᱵᱟᱣ ᱠᱚ ᱮᱢᱮᱜᱼᱟ᱾ ᱞᱮᱠᱤᱱ ᱱᱩᱱᱟᱹᱜ ᱢᱟᱱᱮ ᱟᱹᱰᱤ ᱫᱩᱨᱵᱷᱟᱜᱽᱭᱚ ᱠᱟᱱᱟ, ᱟᱵᱚ ᱵᱷᱟᱨᱚᱛ ᱨᱮᱱᱟᱜ ᱠᱳᱨᱴ ᱠᱚ ᱢᱟᱱᱮ ᱱᱚᱝᱠᱟᱭᱮᱱᱟ ᱠᱚ, ᱟᱵᱚᱨᱮᱱ ᱡᱟᱦᱟᱸ ᱜᱮ ᱚᱱᱟᱨᱮ ᱠᱚᱞᱮᱡᱤᱭᱟᱢ ᱢᱟᱫᱽᱫᱷᱚᱢ ᱛᱮ ᱡᱟᱡᱽ ᱠᱚ ᱵᱮᱱᱟᱜ ᱠᱟᱱᱟ, ᱱᱩᱠᱩ ᱢᱟᱱᱮ ᱟᱜᱽᱲᱤ ᱡᱟᱹᱛᱤ ᱠᱚᱣᱟᱜ ᱯᱨᱚᱴᱮᱠᱥᱚᱱ ᱨᱮᱜᱮ ᱟᱠᱚ ᱚᱱᱟ ᱢᱟᱱᱮ ᱟᱭᱤᱱ ᱠᱚ ᱥᱚᱸᱜᱮ ᱠᱚ ᱤᱭᱟᱹ ᱜᱚᱫᱟ, ᱟᱠᱚ ᱯᱨᱚᱛᱤᱨᱳᱫᱷ ᱜᱚᱫᱟ᱾ ᱟᱫᱚ ᱟᱵᱚᱨᱮᱱ ᱦᱚᱲ ᱱᱚᱣᱟ ᱞᱟᱹᱜᱤᱫ ᱛᱮ ᱮᱣᱟᱨᱱᱮᱥ ᱵᱟᱹᱱᱩᱜ ᱟᱱ ᱠᱷᱟᱹᱛᱤᱨ ᱛᱮ ᱩᱱᱠᱩ ᱛᱮᱦᱮᱧ ᱟᱜᱽᱲᱤ ᱡᱟᱹᱛᱤ ᱢᱤᱫ ᱪᱩᱯᱩᱫ ᱦᱚᱲ ᱢᱮᱱᱟᱜ ᱠᱚᱣᱟ, ᱟᱨ ᱟᱵᱚ ᱥᱟᱸᱜᱮ ᱦᱚᱲ ᱩᱱᱠᱩ ᱥᱟᱶ ᱵᱟᱵᱚᱱ ᱫᱟᱲᱮᱭᱟᱜ ᱠᱟᱱᱟ᱾ ᱢᱟᱱᱮ ᱟᱝᱨᱮᱡᱽ ᱫᱚ ᱢᱮᱱ ᱞᱮᱠᱷᱟᱱ ᱱᱩᱠᱩ ᱩᱱᱟᱹᱜ ᱫᱚ ᱵᱟᱠᱚ ᱛᱟᱦᱮᱸ ᱠᱟᱱᱟ᱾ ᱩᱱᱠᱩ ᱵᱚᱱ ᱦᱟᱨᱟᱣ ᱞᱮᱫ ᱠᱚᱣᱟ, ᱩᱱᱠᱩ ᱠᱚ ᱢᱟᱱᱟᱣ ᱞᱮᱫ ᱵᱚᱱᱟ᱾ ᱞᱮᱠᱤᱱ ᱛᱮᱦᱮᱧ ᱱᱩᱠᱩ ᱟᱵᱚ ᱵᱟᱵᱚᱱ ᱵᱟᱫᱽᱫᱷᱚ ᱫᱟᱲᱮᱭᱟᱠᱚ ᱠᱟᱱᱟ᱾ ᱠᱟᱨᱚᱱ ᱫᱚ ᱪᱮᱫ ᱠᱟᱱᱟ? ᱨᱟᱡᱽᱱᱤᱛᱤ ᱯᱟᱨᱴᱤ ᱨᱮ ᱟᱵᱚ ᱛᱮᱦᱮᱧ ᱡᱮᱛᱮ ᱚᱱᱟ ᱪᱟᱸᱰᱵᱚᱞ ᱵᱚᱱ ᱥᱟᱵ ᱟᱠᱟᱱᱟ᱾ ᱚᱱᱟ ᱨᱟᱡᱽᱱᱤᱛᱤ ᱪᱟᱸᱰᱵᱚᱞ ᱥᱟᱵ ᱠᱷᱟᱹᱛᱤᱨ ᱛᱮᱜᱮ ᱛᱮᱦᱮᱧ ᱟᱵᱚ ᱤᱭᱩᱡᱤᱥᱤ, ᱵᱤᱡᱮᱯᱤ ᱠᱟᱹᱱᱩᱱ ᱵᱮᱱᱟᱣ ᱠᱮᱫ ᱨᱮᱦᱚᱸ, ᱱᱚᱣᱟ ᱯᱚᱪᱷ ᱨᱮ, ᱱᱚᱣᱟ ᱥᱚᱢᱚᱨᱛᱷᱚᱱ ᱨᱮ ᱟᱵᱚ ᱟᱣᱟᱡᱽ ᱭᱟ ᱦᱩᱞᱥᱟᱹᱭ ᱡᱟᱦᱟᱱᱟᱜ ᱵᱟᱵᱚᱱ ᱨᱟᱠᱟᱵ ᱫᱟᱲᱮᱭᱟᱜ ᱠᱟᱱᱟ᱾ ᱦᱮᱸ ᱜᱚᱝᱠᱮ, ᱤᱭᱩᱡᱤᱥᱤ ᱤᱫᱤ ᱠᱟᱛᱮ ᱱᱤᱛ ᱯᱨᱚᱴᱮᱥᱴ ᱦᱚᱸ ᱪᱮᱛᱟᱱ ᱧᱮᱞ ᱟᱠᱟᱱᱟ, ᱱᱚᱣᱟ ᱟᱞᱚ ᱞᱟᱹᱜᱩᱜ ᱢᱟ, ᱱᱚᱣᱟ ᱞᱟᱹᱜᱤᱫ ᱯᱨᱚᱴᱮᱥᱴ ᱦᱚᱸ ᱧᱮᱞ ᱟᱠᱟᱱᱟ᱾ ᱫᱮᱠᱷᱚ, ᱡᱟᱦᱟᱸᱭᱟᱜ ᱡᱩᱫᱤ ᱡᱩᱲᱩ ᱟᱹᱰᱤ ᱫᱤᱱ ᱠᱷᱚᱱ 10% ᱦᱚᱲ 90% ᱟᱜ ᱡᱩᱲᱩ ᱡᱩᱫᱤ ᱡᱚᱢᱟᱭ ᱟᱨ ᱩᱱᱤ ᱡᱩᱫᱤ ᱵᱤᱱ ᱪᱷᱟᱰᱟᱣ ᱜᱚᱫᱮᱭᱟ, ᱮᱱᱠᱷᱟᱱ ᱢᱟᱭ ᱨᱟᱹᱜᱤᱜ ᱜᱮᱭᱟ᱾ ᱟᱫᱚ ᱨᱟᱹᱜᱤᱜᱼᱟᱭ ᱢᱮᱱᱛᱮ ᱵᱤᱱ ᱟᱲᱟᱜ ᱠᱟᱜᱼᱟ? ᱮ ᱵᱷᱟᱭ, ᱨᱟᱹᱜᱤᱜᱼᱟᱭ ᱥᱣᱟᱵᱷᱟᱵᱤᱠ ᱠᱟᱱᱟ, ᱞᱮᱠᱤᱱ ᱢᱤᱫ ᱪᱩᱯᱩᱫ ᱦᱚᱲ ᱩᱱᱤ ᱟᱡ ᱩᱱᱤ ᱥᱟᱥᱚᱱ ᱵᱤᱱᱟᱭ, ᱱᱚᱰᱮ ᱟᱵᱚ ᱥᱟᱸᱜᱮ ᱦᱚᱲ, ᱤᱱᱟᱹᱠᱷᱟᱱ ᱱᱚᱣᱟ ᱫᱚ ᱟᱹᱵᱤᱱᱟᱜ, ᱢᱟᱱᱮ ᱵᱟᱠᱚ ᱢᱮᱱᱟ, ᱫᱩᱨᱵᱷᱟᱜᱽᱭᱚ ᱟᱨ ᱟᱹᱰᱤ ᱢᱟᱨᱟᱝ ᱱᱚᱣᱟ ᱫᱚ ᱟᱹᱵᱤᱱ ᱞᱟᱹᱜᱤᱫ ᱦᱤᱡᱩᱜ ᱠᱟᱱ ᱫᱤᱱ ᱜᱩᱞᱟᱢᱤ ᱨᱮᱱᱟᱜ ᱯᱚᱨᱤᱪᱟᱭᱚᱠ ᱠᱟᱱᱟ᱾ ᱜᱩᱞᱟᱢᱤ ᱨᱮᱱᱟᱜ ᱮᱠᱡᱟᱢᱯᱚᱞ ᱠᱟᱱᱟ᱾ ᱡᱮ ᱱᱤᱛᱚᱜ ᱫᱚ ᱢᱟᱱᱥᱤᱠ ᱨᱩᱯ ᱛᱮ, ᱟᱹᱞᱤᱧ ᱵᱟᱹᱞᱤᱧ ᱢᱮᱱᱟ ᱯᱷᱳᱨᱛᱷ ᱡᱮᱱᱰᱟᱨ, ᱫᱟ ᱴᱨᱟᱭᱵᱟᱞ ᱫᱚ ᱡᱮᱛᱮ ᱞᱮᱠᱟ ᱟᱵᱚ ᱫᱚ ᱯᱷᱳᱨᱛᱷ ᱡᱮᱱᱰᱟᱨ ᱨᱮᱵᱚᱱ ᱠᱚᱱᱵᱷᱟᱨᱴ ᱟᱠᱟᱱᱟ᱾ ᱯᱷᱳᱨᱛᱷ ᱡᱮᱱᱰᱟᱨ ᱨᱮ᱾ ᱥᱮᱫᱟᱭ ᱫᱚ ᱟᱵᱚᱨᱮᱱ 100 ᱥᱟᱞ ᱞᱟᱦᱟ ᱫᱚ ᱟᱵᱚᱨᱮᱱ ᱦᱩᱞᱜᱟᱹᱨᱤᱭᱟᱹ ᱠᱚ, ᱞᱚᱞᱚ ᱢᱟᱭᱟᱝ ᱦᱚᱲ ᱠᱚ, ᱵᱤᱨᱫᱟᱹᱨ ᱠᱚ, ᱡᱟᱦᱟᱸ ᱡᱮ ᱟᱵᱚᱨᱮᱱ ᱥᱤᱫᱩ ᱠᱟᱹᱱᱦᱩ, ᱵᱤᱨᱥᱟ ᱢᱩᱱᱰᱟ, ᱛᱤᱞᱠᱟᱹ ᱢᱟᱹᱡᱷᱤ ᱠᱚ ᱛᱟᱦᱮᱸ ᱠᱟᱱᱟ, ᱱᱩᱠᱩᱣᱟᱜ ᱫᱚ ᱞᱚᱞᱚ ᱢᱟᱭᱟᱝ ᱛᱟᱦᱮᱸ ᱠᱟᱱᱟ᱾ ᱟᱵᱚ ᱩᱱᱟᱹᱜ ᱫᱚ ᱚᱞ ᱯᱟᱲᱦᱟᱣ ᱵᱟᱠᱚ ᱛᱟᱦᱮᱸ ᱠᱟᱱᱟ, ᱵᱩᱡᱷᱟᱹᱱ ᱛᱟᱦᱮᱸ ᱠᱟᱱᱟ, ᱟᱨ ᱩᱱᱠᱩᱣᱟᱜ ᱱᱤᱭᱟᱹ ᱦᱩᱫᱤᱥ ᱛᱟᱠᱚ ᱛᱟᱦᱮᱸ ᱠᱟᱱᱟ ᱡᱮ ᱦᱤᱡᱩᱜ ᱠᱟᱱ ᱯᱤᱲᱦᱤ ᱟᱞᱮᱨᱮᱱ ᱱᱚᱣᱟ ᱨᱮ ᱠᱚᱪᱞᱚᱱ ᱨᱮᱠᱚ ᱦᱮᱡ ᱫᱟᱲᱮᱭᱟᱜᱼᱟ, ᱚᱱᱟ ᱞᱟᱹᱜᱤᱫ ᱠᱚ ᱞᱟᱹᱲᱦᱟᱹᱭ ᱞᱮᱜᱼᱟ᱾ ᱞᱮᱠᱤᱱ ᱟᱵᱚ ᱫᱚ ᱚᱞ ᱯᱟᱲᱦᱟᱣ ᱠᱟᱛᱮ ᱪᱮᱫ ᱵᱚᱱ ᱵᱩᱡᱷᱟᱹᱣ ᱠᱮᱜᱼᱟ? ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱟᱫᱚ ᱟᱵᱚ ᱟᱹᱰᱤ ᱪᱤᱱᱛᱟᱹ ᱨᱮᱱᱟᱜ ᱠᱟᱛᱷᱟ ᱠᱟᱱᱟ, ᱟᱵᱚ ᱱᱚᱣᱟ ᱠᱷᱚᱱ ᱪᱤᱠᱟ ᱵᱚᱱ ᱚᱰᱚᱠᱚᱜᱼᱟ? ᱱᱤᱛᱚᱜ ᱦᱟᱹᱨᱤᱡ ᱟᱹᱞᱤᱧ ᱢᱟ ᱚᱠᱚᱭ ᱦᱚᱸ, ᱟᱹᱵᱤᱱ ᱜᱮ ᱱᱟᱜ ᱯᱨᱚᱛᱷᱚᱢ ᱢᱟ ᱵᱟᱭᱤᱴ ᱵᱤᱱ ᱦᱟᱛᱟᱣᱮᱜᱼᱟ UGC ᱨᱮ ᱯᱷᱟᱥᱴ, ᱟᱨ ᱟᱵᱚᱨᱮᱱ ᱤᱭᱩᱴᱩᱵᱟᱨ ᱡᱟᱦᱟᱸ ᱜᱮ ᱤᱱᱰᱤᱭᱟ ᱨᱮ ᱢᱮᱱᱟᱜ ᱠᱚᱣᱟ, ᱱᱩᱠᱩ ᱵᱟᱠᱚ ᱦᱤᱢᱢᱚᱛᱮᱜᱼᱟ ᱡᱮ ᱟᱵᱚ ᱡᱮ UGC ᱵᱟᱨᱮᱛᱮ ᱟᱵᱚ ᱡᱟᱦᱟᱱᱟᱜ ᱵᱚᱱ ᱢᱮᱱᱟ, ᱱᱚᱣᱟ ᱥᱚᱢᱚᱨᱛᱷᱚᱱ ᱨᱮᱵᱚᱱ ᱢᱮᱱᱟ ᱠᱤ ᱵᱷᱟᱭ, ᱤᱧ ᱥᱟᱯᱳᱨᱴ ᱮᱫ ᱟᱹᱧ UGC, I support UGC, ᱢᱟᱱᱮ ᱮᱠᱴ᱾ ᱱᱚᱣᱟ ᱚᱠᱚᱭ ᱠᱚ ᱢᱮᱱᱮᱜᱼᱟ? ᱚᱠᱚᱭ ᱦᱚᱸ ᱵᱟᱠᱚ ᱢᱮᱱᱮᱜᱼᱟ᱾ ᱟᱹᱰᱤ ᱠᱚᱢ ᱦᱚᱲ OBC ᱠᱚ ᱡᱟᱦᱟᱸᱭ ᱡᱮ ᱫᱤᱞᱞᱤ ᱤᱭᱩᱱᱤᱵᱷᱟᱨᱥᱤᱴᱤ ᱨᱮᱠᱚ ᱯᱟᱲᱦᱟᱜ ᱠᱟᱱᱟ, JNU ᱨᱮᱠᱚ ᱯᱟᱲᱦᱟᱜ ᱠᱟᱱᱟ, ᱩᱱᱠᱩ ᱥᱴᱩᱰᱮᱱᱴ ᱟᱵᱚᱨᱮᱱ ᱡᱟᱦᱟᱸᱭ ᱯᱟᱹᱴᱷᱩᱣᱟᱹ ᱠᱚ, ᱱᱩᱠᱩ ᱦᱚᱸᱛᱚ ᱡᱟᱹᱛᱤ ᱥᱩᱪᱚᱠ ᱜᱟᱹᱞᱤ ᱜᱟᱞᱚᱪ ᱢᱟ ᱦᱩᱭᱩᱜ ᱠᱟᱱᱟ ᱱᱩᱠᱩ ᱪᱮᱛᱟᱱ ᱨᱮᱦᱚᱸ, ᱴᱤᱪᱟᱨ ᱪᱮᱛᱟᱱ ᱨᱮᱦᱚᱸ ᱦᱩᱭᱩᱜ ᱠᱟᱱᱟ᱾ ᱮᱱᱠᱷᱟᱱ ᱱᱩᱠᱩ ᱦᱚᱸ ᱪᱮᱫᱟᱜ ᱵᱤᱨᱳᱫᱷ ᱵᱟᱠᱚ ᱥᱟᱢᱟᱝ ᱮᱫᱟ ᱠᱚ? ᱠᱚᱢ ᱥᱮ ᱠᱚᱢ ᱥᱳᱥᱟᱞ ᱢᱤᱰᱤᱭᱟ ᱛᱮᱠᱚ ᱥᱟᱢᱟᱝ ᱫᱟᱲᱮ ᱠᱮᱭᱟ ᱠᱚ᱾ ᱫᱮᱵᱟᱥᱤᱥ, ᱟᱹᱞᱤᱧ ᱢᱤᱫᱴᱤᱡ ᱠᱟᱛᱷᱟ ᱞᱤᱧ ᱞᱟᱹᱭ ᱟᱹᱵᱤᱱᱟ, ᱱᱚᱣᱟ ᱯᱷᱮᱠᱴ ᱠᱟᱱᱟ ᱟᱨ ᱱᱚᱣᱟ ᱯᱩᱨᱟᱹ ᱢᱤᱰᱤᱭᱟ ᱠᱚ ᱧᱮᱞᱮᱜᱼᱟ, ᱞᱟᱭᱤᱵᱷ ᱪᱟᱞᱟᱜ ᱠᱟᱱᱟ᱾ ᱟᱹᱞᱤᱧ ᱞᱤᱧ ᱞᱟᱹᱭ ᱟᱹᱵᱤᱱ ᱠᱟᱱᱟ, ᱟᱵᱚᱨᱮᱱ ᱥᱟᱱᱛᱟᱲ ᱜᱟᱛᱟᱠ ᱦᱚᱲ ᱫᱚ ᱯᱷᱳᱨᱛᱷ ᱡᱮᱱᱰᱟᱨ ᱞᱤᱧ ᱢᱮᱛᱟ ᱠᱚ ᱠᱟᱱᱟ, ᱯᱷᱳᱨᱛᱷ ᱡᱮᱱᱰᱟᱨ᱾ ᱯᱷᱳᱨᱛᱷ ᱡᱮᱱᱰᱟᱨ ᱫᱚ ᱩᱱᱠᱩ ᱠᱚ ᱢᱮᱛᱟ ᱠᱚᱣᱟ ᱡᱟᱦᱟᱸᱭ ᱦᱚᱲ ᱢᱟᱱᱥᱤᱠ ᱨᱩᱯ ᱛᱮ ᱱᱟᱯᱩᱱᱥᱚᱠ, ᱦᱤᱡᱲᱟᱯᱟᱱ ᱦᱤᱡᱩᱜᱼᱟ ᱢᱟᱱᱥᱤᱠ ᱨᱩᱯ ᱛᱮ, ᱩᱱᱤ ᱦᱚᱲ ᱫᱚ ᱱᱟ ᱱᱮᱭᱟᱣ ᱫᱟᱲᱮᱭᱟᱜᱼᱟᱭ ᱱᱟ ᱛᱟᱯᱟᱢ ᱫᱟᱲᱮᱭᱟᱜᱼᱟᱭ᱾ ᱦᱤᱡᱲᱟ ᱫᱚᱠᱚ ᱫᱟᱫᱟᱞᱟ, ᱛᱷᱟᱨᱰ ᱡᱮᱱᱰᱟᱨ ᱫᱚᱠᱚ ᱫᱟᱫᱟᱞᱟ᱾ ᱵᱟᱭ ᱫᱟᱞ ᱢᱮᱠᱷᱟᱱ ᱩᱱᱤ ᱥᱟᱭᱟ ᱨᱮᱦᱚᱸᱭ ᱛᱩᱞᱟᱭ᱾ ᱞᱮᱠᱤᱱ ᱟᱵᱚᱨᱮᱱ ᱦᱚᱲᱟᱜ ᱧᱮᱞ ᱢᱮ, ᱚᱠᱟᱨᱮ ᱨᱤᱭᱮᱠᱥᱚᱱ ᱢᱮᱱᱟᱜᱼᱟ? ᱦᱟᱥᱟ ᱠᱚ ᱨᱮᱡᱮᱫ ᱵᱚᱱ ᱨᱮᱦᱚᱸ ᱯᱨᱚᱛᱤᱠᱨᱤᱭᱟ ᱵᱟᱹᱱᱩᱜ ᱟᱱᱟ, ᱢᱮᱱᱟ ᱩᱱᱤ ᱜᱮᱥᱮ᱾ ᱥᱟᱱᱛᱟᱲ ᱯᱟᱨᱜᱟᱱᱟ ᱦᱩᱭᱩᱜ ᱠᱷᱟᱱ ᱟᱞᱮ ᱪᱷᱚᱴᱱᱟᱜᱽᱯᱩᱨ ᱣᱟᱞᱟ ᱠᱚ ᱢᱮᱱᱟ ᱩᱱᱤᱭᱟᱜ ᱜᱮᱥᱮ, ᱚᱱᱛᱮᱱᱟᱜ ᱜᱮᱥᱮ, ᱚᱱᱛᱮᱱ ᱦᱚᱲ ᱱᱚᱛᱮᱱᱟᱜ, ᱱᱚᱛᱮ ᱨᱮ ᱦᱩᱭᱩᱜ ᱠᱷᱟᱱ ᱠᱚ ᱢᱮᱱᱟ ᱚᱱᱛᱮᱱᱟᱜ ᱜᱮᱥᱮ᱾ ᱟᱨ ᱵᱟᱝᱜᱟᱞ ᱨᱮ ᱦᱩᱭᱩᱜᱼᱟ, ᱢᱮᱱᱟ ᱠᱚ ᱵᱟᱝᱜᱟᱞ ᱨᱮᱱᱟᱜ ᱜᱮᱥᱮ᱾ ᱩᱲᱤᱥᱥᱟ ᱨᱮᱠᱚ ᱫᱟᱞ ᱠᱚᱣᱟ, ᱢᱮᱱᱟ ᱠᱚ ᱩᱲᱤᱥᱥᱟ ᱨᱮᱜᱮ ᱠᱚ ᱫᱟᱞ ᱟᱠᱟᱫ ᱠᱚᱣᱟ ᱥᱮ᱾ ᱱᱚᱣᱟ ᱦᱟᱞᱚᱛ ᱨᱮᱵᱚᱱ ᱦᱮᱡ ᱟᱠᱟᱱᱟ᱾ ᱯᱟᱹᱴᱷᱩᱣᱟᱹ ᱠᱚᱲᱟ ᱨᱮᱭᱟᱜ ᱠᱚ ᱫᱷᱚᱨᱟᱣ ᱠᱮᱫ ᱛᱟᱠᱚᱣᱟ, ᱠᱨᱤᱥᱱᱟ ᱜᱚᱢᱠᱮ, ᱟᱥᱟᱢ ᱨᱮ ᱚᱲᱟᱜ ᱠᱚ ᱫᱷᱚᱨᱟᱣ ᱠᱮᱫ ᱛᱟᱠᱚᱣᱟ, ᱡᱷᱚᱛᱚ ᱥᱴᱮᱴ ᱪᱩᱯᱪᱟᱯ ᱢᱮᱱᱟᱜ ᱟᱠᱟᱫ ᱠᱚᱣᱟ᱾ ᱟᱨ ᱟᱹᱞᱤᱧ ᱞᱤᱧ ᱚᱞ ᱠᱮᱜᱼᱟ ᱡᱮ ᱟᱵᱚ ᱵᱷᱟᱨᱚᱛ ᱨᱮ ᱨᱟᱥᱴᱨᱚᱯᱚᱛᱤ ᱥᱟᱱᱛᱟᱲ, ᱡᱷᱟᱲᱠᱷᱚᱸᱰ ᱯᱚᱱᱚᱛ ᱥᱤᱨᱟᱹ ᱢᱚᱱᱛᱨᱤ ᱥᱟᱱᱛᱟᱲ, ᱩᱲᱤᱥᱥᱟ ᱥᱤᱨᱟᱹ ᱢᱚᱱᱛᱨᱤ ᱥᱟᱱᱛᱟᱲ, ᱟᱨ ᱥᱟᱱᱛᱟᱲ ᱠᱚᱜᱮ ᱠᱚ ᱜᱚᱡᱮᱫ ᱠᱚᱣᱟ᱾ ᱟᱨ ᱦᱮᱢᱟᱱᱛ ᱥᱚᱨᱮᱱ ᱟᱞᱮ ᱢᱮᱱᱮᱜᱼᱟᱭ ᱡᱮ ᱤᱧ ᱟᱥᱟᱢ ᱨᱮ ᱱᱤᱭᱟᱹ ᱫᱷᱟᱣ ᱦᱚᱲ ᱛᱤᱸᱜᱩ ᱠᱟᱛᱮ ᱦᱚᱲ ᱱᱮᱭᱟᱭᱤᱧ ᱮᱢᱟ ᱠᱚᱣᱟ᱾ ᱟᱞᱮ ᱡᱷᱟᱲᱠᱷᱚᱸᱰ ᱨᱮ ᱱᱮᱭᱟᱭ ᱵᱟᱭ ᱮᱢ ᱫᱟᱲᱮᱭᱟᱞᱮ ᱠᱟᱱᱟ᱾ ᱟᱨᱮ ᱵᱷᱟᱭ, ᱢᱚᱱᱤᱯᱩᱨ ᱨᱮ ᱟᱹᱫᱤᱵᱟᱹᱥᱤ ᱠᱚ ᱜᱚᱡ ᱦᱚᱪᱚᱭᱮᱱᱟ, 2 ᱥᱮᱨᱢᱟ ᱠᱷᱚᱱ ᱞᱟᱹᱲᱦᱟᱹᱭ ᱪᱟᱞᱟᱜ ᱠᱟᱱ ᱜᱮᱭᱟ᱾ ᱟᱵᱚᱭᱤᱡ ᱨᱟᱥᱴᱨᱚᱯᱚᱛᱤ ᱢᱮᱱ ᱞᱮᱜᱼᱟᱭ? ᱵᱟᱭ ᱢᱮᱱ ᱞᱮᱜᱼᱟ᱾ ᱚᱱᱠᱟᱜᱮ ᱟᱵᱚ ᱱᱚᱰᱮ ᱦᱚᱸ ᱥᱤᱨᱟᱹ ᱢᱚᱱᱛᱨᱤ ᱢᱮᱱᱟᱭᱟ, ᱩᱲᱤᱥᱥᱟ ᱨᱮ ᱥᱤᱨᱟᱹ ᱢᱚᱱᱛᱨᱤ ᱢᱮᱱᱟᱭᱟ᱾ ᱟᱹᱫᱤᱵᱟᱹᱥᱤ ᱠᱚ ᱞᱟᱹᱜᱤᱫ, ᱟᱹᱫᱤᱵᱟᱹᱥᱤ ᱠᱚ ᱵᱟᱧᱪᱟᱣ ᱞᱟᱹᱜᱤᱫ, ᱱᱩᱠᱤᱱᱟᱜ ᱢᱚᱱ ᱢᱮᱱ ᱞᱟᱹᱜᱤᱫ ᱢᱚᱪᱟ ᱨᱮ ᱫᱚ ᱫᱟᱲᱮ ᱵᱟᱹᱱᱩᱜ ᱟᱱᱟᱝ᱾ ᱟᱨ ᱢᱚᱪᱟ ᱨᱮ ᱫᱟᱲᱮ ᱩᱱ ᱵᱷᱳᱨ ᱵᱟᱭ ᱦᱤᱡᱩᱜᱼᱟ, ᱡᱟᱦᱟᱸ ᱛᱤᱱ ᱵᱷᱳᱨ ᱟᱹᱫᱤᱵᱟᱹᱥᱤᱭᱟᱛ ᱱᱚᱰᱮ ᱛᱟᱢ ᱵᱟᱭ ᱦᱤᱡᱩᱜᱼᱟ᱾ ᱟᱹᱫᱤᱵᱟᱹᱥᱤᱭᱟᱛ ᱫᱚ ᱵᱟᱹᱱᱩᱜ ᱟᱱᱟᱝ ᱛᱚ ᱱᱩᱠᱩᱣᱟᱜ ᱫᱚ᱾ ᱯᱩᱭᱥᱟᱹ, ᱠᱚᱨᱯᱳᱨᱮᱴ ᱴᱷᱮᱱ ᱠᱷᱚᱱ ᱪᱮᱫ ᱞᱮᱠᱟᱨᱮ ᱯᱩᱭᱥᱟᱹ ᱵᱚᱱ ᱦᱟᱛᱟᱣᱟ, ᱟᱨ ᱱᱚᱣᱟ ᱞᱟᱹᱜᱤᱫ ᱛᱮ ᱟᱹᱫᱤᱵᱟᱹᱥᱤ ᱜᱚᱡ ᱞᱟᱹᱜᱤᱫ ᱦᱚᱸ ᱟᱵᱚᱨᱮᱱ ᱱᱚᱣᱟ ᱠᱚ ᱠᱟᱹᱢᱤ ᱠᱟᱱᱟ᱾ ᱤᱱᱟᱹᱠᱷᱟᱱ ᱟᱹᱵᱤᱱ ᱟᱨ ᱩᱱᱤ ᱵᱚᱱ ᱯᱟᱹᱛᱭᱟᱹᱣ ᱟᱠᱟᱣᱟᱫᱮᱭᱟ, ᱟᱨ ᱟᱥᱟᱢ ᱨᱮᱱ ᱠᱚ ᱦᱮᱡ ᱠᱟᱛᱮ ᱱᱩᱭ ᱥᱤᱨᱟᱹ ᱢᱚᱱᱛᱨᱤ ᱠᱚ ᱢᱮᱛᱟᱭ ᱠᱟᱱᱟ, "ᱟᱞᱮ ᱵᱟᱧᱪᱟᱣ ᱞᱮᱢ᱾" ᱟᱨ ᱱᱩᱭ ᱟᱞᱮ ᱵᱟᱭ ᱵᱟᱧᱪᱟᱣ ᱫᱟᱲᱮᱭᱟᱞᱮ ᱠᱟᱱᱟ ᱡᱷᱟᱲᱠᱷᱚᱸᱰ ᱨᱮ᱾ ᱟᱨ ᱥᱮ ᱟᱥᱟᱢ ᱨᱮᱱ ᱥᱟᱱᱛᱟᱲ ᱠᱚ ᱵᱮᱪᱟᱨᱟ ᱟᱥᱟ ᱠᱟᱛᱮ ᱠᱚ ᱦᱮᱡ ᱟᱠᱟᱱᱟ, ᱟᱹᱰᱤ ᱟᱥᱟ ᱠᱟᱛᱮ ᱠᱚ ᱦᱮᱡ ᱟᱠᱟᱱᱟ ᱡᱮ, "ᱢᱟ ᱥᱤᱨᱟᱹ ᱢᱚᱱᱛᱨᱤ ᱠᱟᱹᱡ ᱢᱮᱱ ᱢᱮ᱾" ᱟᱫᱚ ᱱᱩᱭ ᱫᱚ ᱯᱚᱞᱤᱴᱤᱠᱥ ᱮᱜᱼᱟᱭ ᱡᱮ ᱵᱤᱥᱣᱟ ᱥᱚᱨᱢᱟ ᱱᱚᱰᱮ ᱦᱮᱡ ᱠᱟᱛᱮ ᱵᱷᱳᱴ ᱨᱮ ᱢᱮᱱ ᱞᱮᱜᱼᱟᱭ ᱛᱚ, ᱛᱤᱸᱜᱩ ᱞᱟᱹᱜᱤᱫ ᱮ ᱪᱮᱥᱴᱟ ᱞᱮᱜᱼᱟᱭ ᱵᱤᱡᱮᱯᱤ ᱥᱟᱯᱳᱨᱴ ᱨᱮ᱾ ᱤᱱᱟᱹᱠᱷᱟᱱ ᱩᱱᱤᱭᱟᱜ ᱱᱟᱦᱟᱜ ᱩᱱᱤ ᱥᱟᱶ ᱥᱟᱣᱫᱟ ᱞᱟᱹᱜᱤᱫ ᱛᱮ, ᱫᱮᱠᱷᱚ, ᱦᱮᱢᱟᱱᱛ ᱥᱚᱨᱮᱱ ᱟᱡ ᱠᱷᱩᱫ ᱮ ᱡᱷᱟᱹᱞᱤ ᱟᱠᱟᱱᱟᱭ᱾ ᱚᱱᱟ ᱠᱷᱚᱱ ᱵᱟᱧᱪᱟᱜ ᱞᱟᱹᱜᱤᱫ ᱚᱸᱰᱮ ᱪᱟᱞᱟᱜ ᱠᱟᱱᱟᱭ, ᱛᱟᱠᱤ ᱥᱟᱣᱫᱟ ᱫᱟᱲᱮᱭᱟᱜ ᱢᱟᱭ᱾ ᱟᱥᱟᱢ ᱨᱮᱱ ᱦᱚᱲ ᱵᱟᱠᱚ ᱴᱷᱤᱠᱟᱹᱭᱮᱫᱼᱟ ᱛᱚ ᱯᱚᱞᱤᱴᱤᱠᱥ ᱢᱟ᱾ ᱛᱮᱦᱮᱧ ᱦᱟᱹᱨᱤᱡ ᱡᱩᱫᱤ ᱯᱚᱞᱤᱴᱤᱠᱥ ᱠᱚ ᱴᱷᱤᱠᱟᱹ ᱜᱮ ᱠᱷᱟᱱ ᱫᱚ ᱚᱱᱟ, ᱱᱚᱣᱟ ᱨᱮᱱᱟᱜ ᱥᱚᱢᱟᱫᱷᱟᱱ ᱢᱮᱱᱟᱜᱼᱟ᱾ ᱟᱹᱞᱤᱧ ᱞᱤᱧ ᱪᱟᱞᱟᱣ ᱟᱠᱟᱱᱟ 2018 ᱨᱮ᱾ 2018 ᱠᱷᱚᱱ ᱵᱚᱱᱫᱚ ᱛᱟᱦᱮᱸ ᱠᱟᱱᱟ, ᱱᱮᱥ ᱪᱤᱠᱟ ᱮᱦᱚᱵ ᱮᱱᱟ ᱟᱨᱚ? ᱥᱟᱣᱟᱞ ᱱᱚᱣᱟ ᱦᱤᱡᱩᱜ ᱠᱟᱱᱟ, ᱪᱤᱠᱟ ᱮᱦᱚᱵ ᱮᱱᱟ? ᱱᱚᱣᱟ ᱫᱚ ᱯᱚᱞᱤᱴᱤᱠᱟᱞ ᱜᱮᱢ ᱯᱞᱟᱱ ᱠᱟᱱᱟ, ᱯᱚᱞᱤᱴᱤᱠᱟᱞ ᱯᱚᱞᱤᱥᱤ ᱠᱟᱱᱟ ᱰᱤᱥᱴᱟᱨᱵᱮᱱᱥ ᱠᱨᱤᱭᱮᱴ ᱫᱚ᱾ ᱟᱨ ᱱᱚᱣᱟ ᱯᱚᱞᱤᱴᱤᱠᱥ ᱜᱮ ᱟᱵᱚᱨᱮᱱ ᱦᱚᱲ, ᱪᱟᱦᱮ ᱚᱸᱰᱮᱱ ᱠᱚ ᱡᱟᱦᱟᱸ ᱛᱤᱱᱟᱹᱜ ᱜᱮ ᱮᱠᱴᱤᱵᱷᱤᱥᱴ ᱢᱮᱱᱟᱜ ᱠᱚᱣᱟ, ᱩᱱᱠᱩ ᱦᱚᱸ ᱵᱟᱠᱚ ᱵᱩᱡᱷᱟᱹᱣ ᱫᱟᱲᱮᱭᱟᱜ ᱠᱟᱱᱟ᱾ ᱟᱨ ᱚᱸᱰᱮᱱ ᱠᱚᱦᱚᱸ ᱩᱱᱠᱩ ᱟᱹᱰᱤ ᱜᱟᱱ ᱦᱚᱲ ᱠᱚ ᱯᱚᱞᱤᱴᱤᱠᱥ ᱮᱜᱼᱟ᱾ ᱟᱵᱚᱨᱮᱱ ᱦᱚᱲ, ᱱᱤᱨᱤᱦ ᱦᱚᱲ ᱠᱚ ᱜᱚᱡ ᱦᱚᱪᱚᱜ ᱠᱟᱱᱟ᱾ ᱛᱚ ᱟᱹᱞᱤᱧ ᱫᱚᱞᱤᱧ ᱵᱟᱲᱟᱭᱟ, ᱞᱮᱠᱤᱱ ᱪᱤᱠᱟᱹᱭᱟᱵᱤᱱ ᱟᱹᱵᱤᱱ? ᱟᱹᱞᱤᱧ ᱫᱚ ᱚᱠᱚᱭ ᱠᱷᱚᱡᱽ ᱞᱤᱧᱟ? ᱟᱹᱞᱤᱧ ᱫᱚ ᱢᱤᱫᱴᱤᱡ ᱮᱠᱴᱤᱵᱷᱤᱥᱴ ᱠᱟᱱᱟᱞᱤᱧ᱾ ᱟᱹᱞᱤᱧ ᱟᱹᱰᱤ ᱢᱟᱨᱟᱝ ᱦᱮᱢᱚᱱᱛ ᱥᱚᱨᱮᱱ ᱞᱮᱠᱟ ᱯᱚᱞᱤᱴᱤᱥᱤᱭᱟᱱ ᱞᱤᱧ ᱵᱟᱝ ᱠᱟᱱᱟ, ᱪᱟᱢᱯᱟᱹᱭ ᱥᱚᱨᱮᱱ ᱞᱮᱠᱟᱱ ᱢᱟᱨᱟᱝ ᱯᱚᱞᱤᱴᱤᱥᱤᱭᱟᱱ ᱯᱩᱭᱥᱟᱹ ᱣᱟᱞᱟ ᱞᱤᱧ ᱵᱟᱝ ᱠᱟᱱᱟ᱾ ᱤᱱᱟᱹᱠᱷᱟᱱ ᱟᱹᱵᱤᱱ ᱫᱚ ᱚᱠᱚᱭ ᱯᱨᱚᱪᱟᱨ ᱵᱤᱱᱟ ᱪᱮ ᱟᱹᱵᱤᱱᱟᱜ ᱠᱟᱛᱷᱟ ᱠᱚ ᱟᱸᱡᱚᱢᱟ? ᱮᱠᱟᱞ, ᱟᱹᱞᱤᱧ ᱴᱷᱮᱱ ᱜᱚᱢᱠᱮ, ᱮᱱᱠᱷᱟᱱ ᱱᱤᱛᱚᱜ UGC ᱞᱟᱹᱜᱩᱜ ᱢᱟ, ᱱᱚᱣᱟ ᱞᱟᱹᱜᱤᱫ ᱛᱮ ᱥᱟᱱᱛᱟᱲ ᱠᱚ ᱪᱮᱫ ᱪᱤᱠᱟᱹ ᱞᱟᱹᱠᱛᱤ ᱠᱟᱱ ᱛᱟᱠᱚᱣᱟ? ᱚᱱᱟ ᱞᱟᱹᱜᱤᱫ ᱛᱮ ᱫᱮᱠᱷᱚ, ᱢᱤᱫᱴᱤᱡ ᱡᱤᱱᱤᱥ ᱞᱤᱧ ᱞᱟᱹᱭᱟ, ᱦᱚᱨ ᱫᱚ ᱢᱮᱱᱟᱜᱼᱟ᱾ ᱚᱠᱟ ᱦᱚᱸ ᱚᱱᱠᱟᱱᱟᱜ ᱡᱤᱱᱤᱥ ᱵᱟᱹᱱᱩᱜ ᱟᱱᱟ ᱡᱮ ᱡᱟᱦᱟᱱᱟᱜ ᱥᱚᱢᱟᱫᱷᱟᱱ ᱵᱟᱹᱱᱩᱜ ᱟᱱᱟ᱾ ᱥᱟᱱᱛᱟᱲ ᱠᱚᱣᱟᱜ ᱡᱩᱫᱤ ᱞᱤᱧ ᱢᱮᱱ ᱠᱷᱟᱱ, ᱢᱮᱱ ᱠᱩᱞᱤ ᱞᱤᱧ ᱠᱷᱟᱱ ᱫᱚᱵᱤᱱ, ᱤᱱᱟᱹ ᱠᱷᱟᱱ ᱫᱚ ᱥᱟᱱᱛᱟᱲ ᱵᱚᱱ ᱥᱟᱸᱜᱮ ᱜᱮᱭᱟ ᱟᱵᱚ ᱢᱤᱰᱤᱞ ᱤᱥᱴ ᱨᱮᱫᱚ᱾ ᱦᱮᱸ, ᱢᱤᱰᱤᱞ ᱣᱮᱥᱴ, ᱱᱚᱣᱟ ᱢᱤᱰᱤᱞ ᱣᱮᱥᱴ ᱨᱮᱜᱮ᱾ ᱟᱫᱚ ᱟᱵᱚ ᱱᱚᱣᱟ ᱨᱮ ᱥᱟᱱᱛᱟᱲ ᱜᱟᱛᱟᱠ ᱫᱚ ᱠᱚᱢ ᱥᱮ ᱠᱚᱢ ᱦᱩᱱᱟᱹᱝ ᱱᱮᱯᱟᱞ ᱨᱮ ᱡᱟᱦᱟᱸ ᱞᱮᱠᱟ ᱦᱩᱭᱮᱱᱟ, ᱱᱮᱯᱟᱞ ᱨᱮ ᱱᱮᱛᱟ ᱦᱩᱭᱮᱱ, ᱯᱨᱚᱥᱟᱥᱚᱱ ᱦᱩᱭᱮᱱ, ᱥᱟᱸᱜᱮᱭᱟ ᱛᱚᱵᱚᱱ, ᱠᱩᱫᱟᱹᱣ ᱠᱚᱣᱟ ᱵᱚᱱ ᱦᱩᱱᱟᱹᱝ᱾ ᱱᱮᱥᱱᱟᱞ ᱡᱟᱦᱟᱸ ᱜᱮ ᱪᱮᱱᱮᱞ ᱢᱤᱰᱤᱭᱟ ᱢᱮᱱᱟᱜ ᱠᱚᱣᱟ, ᱱᱩᱠᱩ ᱵᱚᱱ ᱠᱩᱫᱟᱹᱣ ᱠᱚᱣᱟ ᱦᱩᱱᱟᱹᱝ, ᱫᱤᱠᱩ ᱪᱮᱱᱮᱞ᱾ ᱟᱨᱮ ᱵᱟᱢ ᱫᱟᱲᱮᱭᱟᱜ ᱠᱷᱟᱱ ᱫᱚ ᱱᱚᱱ ᱠᱚᱯᱟᱨᱮᱥᱚᱱ ᱮᱢ ᱫᱟᱲᱮᱭᱟᱜᱼᱟ᱾ ᱞᱮᱠᱤᱱ ᱟᱵᱚ ᱫᱚ ᱫᱳᱥᱛ ᱟᱨ ᱫᱩᱥᱢᱟᱱ ᱵᱟᱠᱚ ᱢᱮᱱᱟ, ᱜᱟᱛᱮ ᱟᱨ ᱵᱟᱹᱭᱨᱤ ᱩᱨᱩᱢ ᱜᱮ ᱟᱹᱣᱨᱤᱢ ᱪᱮᱫᱟ, ᱤᱱᱟᱹ ᱠᱷᱟᱱ ᱛᱟᱯᱟᱢᱟ ᱪᱤᱠᱟ? ᱢᱟᱲᱟᱝ ᱥᱚᱢᱚᱥᱥᱟ ᱱᱚᱣᱟ ᱠᱟᱱᱟ᱾ ᱟᱫᱚ ᱚᱱᱟᱛᱮ ᱟᱵᱚ ᱛᱮᱦᱮᱧ ᱟᱹᱵᱤᱱ ᱵᱤᱱ ᱠᱩᱞᱤᱭᱮᱫ ᱞᱤᱧᱟ ᱡᱮ ᱵᱟᱝᱟ ᱟᱵᱚ ᱥᱟᱱᱛᱟᱲ ᱪᱮᱫ ᱫᱚᱨᱠᱟᱨ ᱠᱟᱱᱟ, ᱤᱱᱟᱹ ᱠᱷᱟᱱ ᱫᱚᱨᱠᱟᱨ ᱢᱟ ᱱᱮᱯᱟᱞ ᱞᱮᱠᱟ ᱦᱩᱱᱟᱹᱝ ᱫᱚᱨᱠᱟᱨ᱾ ᱫᱟᱲᱮᱭᱟᱜᱼᱟ ᱵᱚᱱ, ᱵᱟᱵᱚᱱ ᱫᱟᱲᱮᱭᱟᱜᱼᱟ, ᱞᱮᱠᱤᱱ ᱚᱱᱟ ᱵᱟᱝᱠᱷᱟᱱ ᱥᱟᱱᱛᱤ ᱨᱩᱯ ᱛᱮ ᱟᱵᱚ ᱯᱨᱚᱫᱚᱨᱥᱚᱱ ᱛᱚᱵᱚᱱ ᱫᱟᱲᱮᱭᱟᱜᱼᱟ ᱦᱩᱱᱟᱹᱝ, ᱡᱟᱭᱜᱟ ᱡᱟᱭᱜᱟ ᱵᱚᱱ ᱫᱟᱲᱮᱭᱟᱜᱼᱟ ᱛᱚ ᱦᱩᱱᱟᱹᱝ᱾ ᱞᱮᱠᱤᱱ ᱚᱱᱟ ᱦᱚᱸ ᱚᱠᱚᱭ ᱟᱫᱮᱥᱟᱭ? ᱟᱹᱞᱤᱧ ᱞᱤᱧ ᱟᱫᱮᱥᱟ, ᱢᱮᱱᱟᱠᱚ, "ᱮ, ᱠᱟᱦᱤ ᱱᱟ ᱠᱟᱦᱤ BJP ᱠᱟ ᱯᱚᱭᱥᱟ ᱢᱮ ᱭᱮ ᱠᱟᱨ ᱨᱟᱦᱟ ᱦᱟᱭ ᱩᱪᱷᱟᱞ ᱠᱩᱫ᱾" ᱤᱱᱟᱹ ᱠᱷᱟᱱ ᱵᱷᱟᱭ, JMM ᱟᱜ ᱯᱩᱭᱥᱟᱹ ᱛᱮᱜᱮ ᱢᱟᱵᱚᱱ ᱩᱪᱷᱟᱹᱞ ᱠᱩᱫᱟ, ᱢᱟᱵᱚᱱ ᱵᱤᱨᱳᱫᱟ᱾ ᱚᱱᱟ ᱦᱚᱸ ᱵᱟᱝ, ᱦᱟᱯᱮ ᱦᱮᱢᱚᱱᱛ ᱥᱚᱨᱮᱱ ᱵᱟᱭ ᱢᱮᱱ ᱟᱠᱟᱣᱟᱫ ᱞᱮᱭᱟ᱾ ᱛᱚ ᱢᱮᱱ ᱡᱤᱱᱤᱥ ᱱᱚᱣᱟ ᱠᱟᱱᱟ ᱥᱚᱢᱚᱥᱥᱟ, ᱫᱮᱵᱟᱥᱤᱥ, ᱟᱹᱞᱤᱧ ᱯᱷᱮᱠᱴ ᱡᱤᱱᱤᱥ ᱞᱤᱧ ᱞᱟᱹᱭ ᱟᱹᱵᱤᱱ ᱠᱟᱱᱟ᱾ ᱟᱞᱮ ᱥᱟᱱᱛᱟᱲ ᱫᱚ ᱟᱵᱚ ᱛᱮᱦᱮᱧ ᱱᱚᱝᱠᱟ ᱟᱠᱟᱱ ᱵᱚᱱ, ᱦᱟᱯᱮ ᱢᱟᱨᱟᱝ ᱱᱮᱛᱟ ᱛᱤᱥᱮ ᱢᱮᱛᱟ ᱵᱚᱱᱟᱭ, ᱛᱚᱵᱮ ᱱᱟᱦᱟᱜ ᱞᱮ ᱟᱱᱫᱳᱞᱚᱱᱟ, ᱛᱚᱵᱮ ᱞᱮ ᱵᱤᱨᱳᱫᱟ ᱱᱚᱣᱟ᱾ ᱤᱱᱟᱹᱜ ᱛᱮ ᱡᱟᱦᱟᱸ ᱛᱤᱱᱟᱹᱜ ᱜᱮ ᱟᱞᱮ ᱫᱚ ᱥᱴᱩᱰᱮᱱᱴ ᱠᱚᱠᱚ ᱫᱟᱞ ᱦᱚᱪᱚᱭᱮᱱ, ᱟᱨ ᱤᱱᱟᱹᱜ ᱛᱮ ᱠᱚ ᱛᱷᱟᱹᱭᱟᱹ ᱦᱚᱪᱚᱭᱮᱱ, ᱟᱞᱮᱭᱟᱜ ᱫᱚ ᱯᱷᱟᱨᱟᱠ ᱵᱟᱭ ᱯᱟᱲᱟᱜᱼᱟ᱾ ᱟᱵᱚᱨᱮᱱ ᱦᱚᱲᱟᱜ ᱱᱚᱣᱟ ᱢᱮᱱᱴᱟᱞᱤᱴᱤ ᱠᱟᱱᱟ᱾ ᱛᱮᱦᱮᱧ ᱚᱱᱟ ᱠᱷᱟᱹᱛᱤᱨ ᱠᱚ ᱫᱟᱞᱮᱫ ᱵᱚᱱᱟ, ᱜᱚᱴᱟ ᱥᱴᱩᱰᱮᱱᱴ ᱠᱚ ᱫᱟᱞ ᱦᱚᱪᱚᱜ ᱠᱟᱱᱟ, ᱮᱱ ᱨᱮᱦᱚᱸ ᱟᱵᱚᱨᱮᱱ ᱦᱚᱲ ᱚᱱᱟ ᱰᱤᱥᱟᱭᱤᱰ ᱵᱟᱠᱚ ᱫᱟᱲᱮᱭᱟᱜ ᱠᱟᱱᱟ ᱡᱮ ᱚᱠᱚᱭ ᱠᱟᱱᱟ ᱠᱟᱞᱯᱨᱤᱴ ᱟᱨ ᱱᱚᱣᱟ ᱨᱮᱱᱟᱜ ᱥᱚᱢᱟᱫᱷᱟᱱ ᱪᱮᱫ ᱦᱩᱭᱩᱜᱼᱟ, ᱚᱱᱟ ᱰᱤᱥᱟᱭᱤᱰ ᱵᱟᱠᱚ ᱫᱟᱲᱮᱭᱟᱜ ᱠᱟᱱᱟ᱾ ᱪᱮᱫᱟᱜ ᱥᱮ ᱰᱤᱥᱟᱭᱤᱰ ᱞᱟᱹᱜᱤᱫ ᱫᱚ ᱠᱮᱯᱟᱥᱤᱴᱤ ᱦᱩᱭᱩᱜ ᱫᱚᱨᱠᱟᱨ, ᱥᱟᱦᱟᱥ᱾ ᱤᱱᱟᱹᱠᱷᱟᱱ ᱚᱠᱚᱭ ᱴᱷᱮᱱ ᱥᱟᱦᱟᱥ ᱢᱮᱱᱟᱜᱼᱟ ᱛᱮᱦᱮᱧ? ᱡᱮᱛᱮ ᱪᱟᱯᱞᱩᱥ ᱪᱟᱵᱟ ᱟᱠᱟᱱᱟ ᱠᱚ᱾ ᱟᱹᱞᱤᱧ ᱵᱟᱫ ᱠᱟᱛᱮ ᱫᱚᱞᱤᱧ ᱢᱮᱱᱟ, ᱤᱧ ᱠᱨᱤᱥᱱᱟ ᱦᱟᱸᱥᱫᱟ, ᱤᱧ ᱵᱟᱹᱧ ᱟᱹᱠᱷᱨᱤᱧ ᱟᱠᱟᱱᱟ ᱱᱤᱛᱚᱜ ᱦᱟᱹᱨᱤᱡ, ᱟᱨ ᱤᱧᱟᱹᱜ ᱫᱚ ᱨᱮᱡᱟᱞᱴ ᱢᱮᱱᱟᱜᱼᱟ, ᱵᱤᱨᱳᱫᱷᱟᱹᱧ ᱤᱧ ᱫᱚ ᱥᱟᱢᱱᱮ ᱨᱮ᱾ ᱞᱮᱠᱤᱱ ᱛᱮᱦᱮᱧ ᱟᱹᱞᱤᱧ ᱚᱱᱟ ᱞᱟᱹᱜᱤᱫ ᱥᱟᱢᱱᱮ ᱨᱮ ᱵᱤᱨᱳᱫᱷ ᱵᱟᱹᱞᱤᱧ ᱫᱟᱲᱮᱭᱟᱜ ᱠᱟᱱᱟ᱾ ᱛᱮᱦᱮᱧ ᱢᱤᱰᱤᱭᱟ ᱵᱟᱞᱟ ᱵᱟᱠᱚ ᱢᱮᱱ ᱦᱚᱪᱚᱭᱮᱫ ᱞᱤᱧᱟ ᱠᱤ ᱵᱷᱟᱭ ᱢᱟ ᱢᱮᱱ ᱢᱮ᱾ ᱟᱹᱞᱤᱧ ᱠᱚ ᱢᱮᱛᱟᱞᱤᱧ ᱠᱟᱱ ᱜᱮᱭᱟ, ᱤᱭᱩᱡᱤᱥᱤ ᱠᱷᱤᱞᱟᱯ ᱨᱮ ᱠᱩᱪ ᱡᱟᱦᱟᱱᱟᱜ ᱪᱮᱠᱟᱭ ᱦᱩᱭᱩᱜᱼᱟ᱾ ᱟᱫᱚᱧ ᱢᱮᱱᱟ, ᱪᱮᱫ ᱤᱧ ᱪᱮᱠᱟᱭᱟ? ᱟᱢ ᱦᱚᱲᱮᱢ ᱦᱚᱦᱚᱣᱟᱭᱟ, ᱫᱮᱞᱟ ᱵᱚᱱ ᱤᱭᱩᱡᱤᱥᱤ ᱟᱜ ᱥᱚᱢᱚᱨᱛᱷᱚᱱ ᱨᱮ ᱠᱟᱞᱮᱠᱴᱚᱨ ᱚᱯᱷᱤᱥ ᱨᱮ ᱟᱵᱚ ᱫᱷᱟᱨᱱᱟ ᱵᱚᱱ ᱮᱢᱟ, ᱟᱭᱢᱟ ᱦᱚᱲ ᱵᱚᱱ ᱚᱰᱚᱠᱚᱜᱼᱟ᱾ ᱟᱹᱵᱤᱱ ᱢᱟᱹᱡᱷᱤ ᱠᱚᱠᱚ ᱢᱟᱱᱟ ᱠᱚᱣᱟ ᱱᱚᱰᱮ᱾ ᱢᱟᱹᱡᱷᱤ ᱠᱚ ᱢᱮᱱᱟ ᱠᱚ, "ᱥᱚᱨᱠᱟᱨ ᱟᱞᱮ ᱵᱟᱭ ᱢᱮᱱ ᱟᱠᱟᱣᱟᱫ ᱞᱮᱭᱟ᱾" ᱤᱱᱟᱹᱠᱷᱟᱱ ᱢᱟ, ᱤᱱᱟᱹᱠᱷᱟᱱ ᱫᱮᱵᱟᱥᱤᱥ, ᱟᱹᱵᱤᱱ ᱪᱮᱫ ᱞᱮᱠᱟ ᱟᱹᱵᱤᱱ ᱱᱚᱣᱟ ᱟᱵᱚᱨᱮᱱ ᱦᱚᱲ ᱵᱤᱱ ᱞᱤᱰᱟᱨᱥᱤᱯ ᱵᱤᱱ ᱮᱢᱟ ᱠᱚᱣᱟ? ᱢᱮᱱᱟᱜᱼᱟ, ᱦᱚᱨ ᱫᱚ ᱢᱮᱱᱟᱜᱼᱟ᱾ ᱟᱵᱚ ᱤᱭᱩᱡᱤᱥᱤ ᱥᱚᱢᱚᱨᱛᱷᱚᱱ ᱨᱮ ᱡᱩᱫᱤ ᱟᱵᱚ ᱱᱤᱛᱚᱜ ᱮᱥᱥᱤ ᱠᱚᱠᱚ ᱚᱰᱚᱠᱚᱜ ᱠᱟᱱᱟ, ᱩᱱᱠᱩ ᱫᱚ ᱠᱷᱟᱛᱨᱟ ᱠᱚ ᱴᱷᱤᱠᱟᱹᱭᱮᱜᱼᱟ, ᱦᱮᱸ ᱪᱮ? ᱳᱵᱤᱥᱤ ᱠᱚᱠᱚ ᱚᱰᱚᱠᱚᱜ ᱠᱟᱱᱟ, ᱳᱵᱤᱥᱤ ᱫᱚ ᱱᱤᱛᱚᱜ ᱠᱚ ᱢᱮᱥᱟ ᱟᱠᱟᱫ ᱠᱚᱣᱟ ᱟᱵᱚ ᱥᱟᱶ, ᱮᱥᱴᱤ, ᱮᱥᱥᱤ, ᱳᱵᱤᱥᱤ᱾ ᱞᱮᱠᱤᱱ ᱟᱵᱚ ᱮᱥᱴᱤ ᱟᱨ ᱮᱥᱥᱤ ᱜᱮ ᱟᱹᱰᱤ ᱥᱟᱸᱜᱮ ᱢᱮᱱᱟᱜ ᱵᱚᱱᱟ, ᱞᱮᱠᱤᱱ ᱮᱱ ᱨᱮᱦᱚᱸ ᱟᱵᱚ ᱵᱟᱵᱚᱱ ᱯᱨᱚᱴᱮᱥᱴ, ᱚᱱᱟ ᱵᱟᱵᱚᱱ ᱯᱨᱚᱴᱮᱠᱥᱚᱱ, ᱚᱱᱟ ᱠᱟᱹᱱᱩᱱ ᱵᱟᱵᱚᱱ ᱯᱨᱚᱴᱮᱠᱴ ᱫᱟᱲᱮᱭᱟᱜ ᱠᱟᱱᱟ᱾ ᱚᱱᱟ ᱞᱟᱹᱜᱤᱫ ᱛᱮ ᱦᱤᱢᱢᱚᱛ ᱫᱚᱨᱠᱟᱨ, ᱞᱤᱰᱟᱨᱥᱤᱯ ᱮᱠᱥᱮᱯᱴᱮᱵᱚᱞ ᱦᱩᱭᱩᱜ ᱫᱚᱨᱠᱟᱨ ᱠᱟᱱᱟ᱾ ᱟᱫᱚ ᱟᱹᱞᱤᱧ ᱟᱱᱫᱳᱞᱚᱱ ᱟᱠᱟᱫ ᱞᱤᱧ, ᱟᱹᱰᱤ ᱜᱟᱱ ᱟᱱᱫᱳᱞᱚᱱ ᱟᱹᱞᱤᱧ, ᱞᱮᱠᱤᱱ ᱟᱹᱞᱤᱧ ᱚᱱᱟ ᱛᱮᱞᱤᱧ ᱵᱷᱩᱠᱛᱚᱵᱷᱳᱜᱤ ᱠᱟᱱᱟ᱾ ᱛᱮᱦᱮᱧ ᱟᱹᱰᱤ ᱫᱩᱠ ᱥᱟᱞᱟᱜ ᱫᱤᱥᱚᱢ ᱦᱚᱲ ᱞᱤᱧ ᱞᱟᱹᱭ ᱟᱠᱚ ᱠᱟᱱᱟ, ᱟᱹᱞᱤᱧ ᱫᱚ ᱥᱟᱶᱛᱟ ᱜᱮ ᱛᱮᱦᱮᱧ ᱫᱚ ᱞᱮᱵᱮᱫ ᱠᱟᱛᱮᱫ ᱰᱩᱵᱩᱡᱮᱫ ᱞᱤᱧᱟᱭ᱾ ᱞᱤᱰᱟᱨᱥᱤᱯ ᱟᱵᱚ ᱱᱚᱰᱮ ᱫᱚ ᱵᱟᱠᱚ ᱠᱩᱥᱤᱭᱟᱜᱼᱟ᱾ ᱟᱹᱵᱤᱱ ᱥᱟᱱᱛᱟᱲ ᱞᱟᱹᱜᱤᱫ, ᱟᱹᱫᱤᱵᱟᱹᱥᱤ ᱞᱟᱹᱜᱤᱫ ᱵᱟᱠᱚ ᱨᱚᱲ ᱦᱚᱪᱚᱣᱟᱜᱼᱟ᱾ ᱟᱹᱵᱤᱱ ᱯᱚᱞᱤᱴᱤᱥᱤᱭᱟᱱ ᱠᱚ ᱱᱚᱝᱠᱟ ᱠᱚ ᱴᱷᱤᱠ ᱟᱠᱟᱫ ᱠᱚᱣᱟ, ᱟᱵᱚ ᱥᱚᱢᱟᱡᱽ ᱨᱮ ᱡᱮᱛᱮ ᱜᱮ ᱫᱟᱞᱟᱞ ᱠᱚ ᱵᱮᱱᱟᱣ ᱟᱠᱟᱫ ᱠᱚᱣᱟ᱾ ᱟᱹᱞᱤᱧᱟᱜ ᱫᱩᱠ ᱫᱚ ᱚᱱᱟ ᱞᱤᱧ ᱞᱟᱹᱭᱮᱜᱼᱟ, ᱞᱮᱠᱤᱱ ᱟᱹᱞᱤᱧ ᱚᱱᱟ ᱞᱤᱧ ᱧᱮᱞ ᱧᱟᱢᱮᱜᱼᱟ ᱡᱮ ᱟᱵᱚ ᱠᱷᱟᱛᱨᱟ, ᱛᱤᱱᱟᱹᱜ ᱢᱟᱨᱟᱝ ᱠᱷᱟᱛᱨᱟ ᱦᱤᱡᱩᱜ ᱠᱟᱱᱟ᱾ ᱤᱭᱩᱡᱤᱥᱤ ᱛᱮᱦᱮᱧ ᱠᱚ ᱯᱨᱚᱴᱮᱥᱴ ᱮᱜᱼᱟ ᱠᱚ, ᱵᱤᱨᱳᱫᱷ ᱠᱮᱜᱼᱟ ᱠᱚ, ᱟᱨ ᱟᱠᱚ ᱥᱳᱥᱟᱞ ᱢᱤᱰᱤᱭᱟ ᱨᱮᱱᱟᱜ ᱵᱤᱨᱳᱫᱷ ᱛᱮᱜᱮ ᱟᱡ ᱥᱩᱯᱨᱤᱢ ᱠᱳᱨᱴ ᱚᱱᱟ ᱨᱳᱠ ᱮ ᱞᱟᱜᱟᱣ ᱠᱮᱜᱼᱟ᱾ ᱟᱵᱚᱨᱮᱱ ᱚᱠᱚᱭ ᱦᱚᱲᱮ ᱢᱮᱱᱟᱭ, ᱩᱱᱤ ᱢᱟᱥᱮ ᱩᱱᱤ ᱛᱟᱠᱚ ᱢᱤᱫᱴᱤᱡ ᱥᱚᱝᱠᱨᱟᱪᱟᱨ ᱪᱮ ᱚᱠᱚᱭ ᱢᱤᱫᱴᱤᱡ ᱯᱟᱜᱽᱞᱟ ᱥᱟᱫᱷᱩ ᱧᱮᱞᱚᱜ ᱫᱚᱭ ᱠᱩᱢᱵᱽᱲᱩ ᱞᱮᱠᱟ, ᱩᱱᱤ ᱢᱮᱱ ᱠᱮᱜᱼᱟᱭ, "ᱦᱟᱢᱠᱳ ᱤᱪᱪᱷᱟ ᱢᱨᱤᱛᱭᱩ ᱦᱟᱢᱠᱳ ᱯᱨᱚᱫᱟᱱ ᱠᱟᱨᱳ, ᱭᱟᱫᱤ ᱭᱟ ᱨᱳᱠ ᱱᱟᱦᱤ ᱞᱟᱜᱟᱭᱟ ᱛᱳ᱾" ᱞᱮᱠᱤᱱ ᱟᱵᱚ ᱚᱠᱚᱭᱮ ᱢᱮᱱᱟ कि यह कानून यदि लागू नहीं करेगा तो हम राष्ट्रपति को घुसने नहीं देंगे, ᱱᱚᱣᱟ ᱚᱠᱚᱭᱮ ᱢᱮᱱᱟ? ᱚᱠᱚᱭᱮ ᱢᱮᱱᱟ ᱱᱚᱣᱟ? ᱦᱮᱸ, ᱵᱤᱡᱮᱯᱤ ᱱᱮᱛᱟ ᱠᱚ, ᱵᱤᱡᱮᱯᱤ ᱢᱮᱱᱟ, ᱡᱟᱦᱟᱸᱭ ᱜᱮ ᱱᱚᱣᱟ ᱵᱤᱨᱳᱫᱷᱮᱜᱼᱟᱭ ᱦᱤᱱᱫᱩ ᱥᱚᱝᱜᱚᱴᱷᱚᱱ ᱨᱮ, ᱛᱮᱦᱮᱧ ᱵᱟᱡᱽᱨᱟᱝ ᱫᱚᱞ ᱟᱨ ᱦᱤᱱᱫᱩ ᱥᱚᱝᱜᱚᱴᱷᱚᱱ ᱣᱟᱞᱟ ᱜᱮᱠᱚ ᱵᱤᱨᱳᱫᱷᱮᱜᱼᱟ ᱛᱚ᱾ ᱟᱹᱰᱤ ᱥᱟᱸᱜᱮ ᱦᱚᱲ ᱫᱚ ᱵᱟᱹᱱᱩᱜ ᱠᱚᱣᱟ᱾ ᱟᱹᱞᱤᱧ ᱢᱤᱫᱴᱤᱡ, ᱟᱹᱞᱤᱧ ᱛᱮᱦᱮᱧ ᱤᱭᱩᱴᱤᱭᱩᱵ ᱨᱮᱜᱮ ᱞᱤᱧ ᱧᱮᱞᱮᱜᱼᱟ, ᱢᱤᱫᱴᱤᱡ ᱟᱹᱰᱤ ᱡᱳᱥᱤᱞᱟᱭ ᱢᱮᱱᱮᱜᱼᱟ ᱵᱮᱪᱟᱨᱟ, ᱢᱟᱱᱮ ᱵᱮᱪᱟᱨᱟ ᱫᱚ ᱵᱟᱝ, ᱢᱟᱱᱮ ᱦᱤᱢᱢᱚᱛ ᱞᱤᱧ ᱮᱢᱟᱭᱟ, ᱩᱱᱤ दाद देना होगा, उसको धन्यवाद देना होगा, ᱢᱤᱫᱴᱤᱡ ᱭᱟᱫᱚᱵ ᱠᱚᱲᱟ ᱠᱟᱱᱟᱭ᱾ कि मैंने जिस दिन ᱢᱮᱱᱮᱜᱼᱟ यदि लाठी लेके हम लोग 90% निकल गए, तो ᱢᱮᱱᱮᱜᱼᱟ 10% सवर्ण जातियों को धरना देने में बाध्य हो जाएगा, ᱢᱟᱱᱮ ᱥᱩᱨᱚᱠᱪᱷᱤᱛ ᱫᱷᱟᱨᱱᱟ ᱫᱩᱲᱩᱵᱼᱟᱭ᱾ ᱞᱮᱠᱤᱱ ᱛᱮᱦᱮᱧ ᱟᱵᱚ ᱥᱟᱸᱜᱮ ᱦᱚᱲ, ᱫᱟᱲᱮ ᱦᱚᱲ, ᱛᱮᱦᱮᱧ ᱟᱵᱚ ᱪᱮᱫᱟᱜ ᱱᱟᱯᱩᱱᱥᱚᱠ ᱵᱚᱱ ᱵᱮᱱᱟᱣ ᱟᱠᱟᱱᱟ? ᱪᱮᱫᱟᱜ ᱵᱚᱱ ᱜᱟᱭᱟᱭᱮᱱᱟ? ᱟᱨ ᱜᱟᱭᱟ ᱠᱚᱫᱚ ᱦᱚᱠ ᱚᱫᱷᱤᱠᱟᱨ ᱵᱟᱠᱚ ᱧᱟᱢᱟ᱾ ᱱᱚᱣᱟ ᱦᱚᱸ ᱢᱤᱫᱴᱤᱡ ᱫᱮᱵᱟᱥᱤᱥ ᱞᱤᱧ ᱞᱟᱹᱭ ᱟᱵᱤᱱ ᱠᱟᱱᱟ, ᱫᱤᱥᱚᱢ ᱦᱚᱲ ᱠᱚ ᱧᱮᱞᱮᱜᱼᱟ, ᱜᱟᱭᱟ ᱫᱚ ᱦᱚᱠ ᱚᱫᱷᱤᱠᱟᱨ ᱵᱟᱠᱚ ᱧᱟᱢᱟ᱾ ᱛᱷᱟᱨᱰ ᱡᱮᱱᱰᱟᱨ ᱫᱚᱠᱚ ᱧᱟᱢᱟ, ᱞᱮᱠᱤᱱ ᱯᱷᱳᱨᱛᱷ ᱡᱮᱱᱰᱟᱨ को नहीं मिल सकता है। ᱟᱨ ᱟᱹᱫᱤᱵᱟᱹᱥᱤ ᱯᱷᱳᱨᱛᱷ ᱡᱮᱱᱰᱟᱨ ᱨᱮᱵᱚᱱ ᱠᱚᱱᱵᱷᱟᱨᱴ ᱩᱛᱟᱹᱨ ᱟᱠᱟᱱᱟ᱾ ᱢᱟ ᱟᱨ ᱪᱮᱫ ᱵᱮᱱ ᱠᱩᱞᱤᱭᱮᱫ ᱞᱤᱧᱟ? ᱪᱚᱞᱚ, ᱮᱠᱟᱞ ᱠᱨᱤᱥᱱᱟ ᱜᱚᱢᱠᱮ, ᱵᱩᱡᱷᱟᱹᱣᱮᱱ ᱜᱮᱭᱟ᱾ ᱫᱤᱥᱚᱢ ᱦᱚᱲ ᱟᱨ ᱪᱮᱫ ᱤᱧ ᱢᱮᱛᱟ ᱯᱮᱭᱟ, ᱟᱵᱚᱱᱟᱜ ᱥᱤᱪᱩᱭᱮᱥᱚᱱ ᱵᱟᱝᱵᱚᱱ ᱵᱩᱡᱷᱟᱹᱣ ᱫᱟᱲᱮᱭᱟᱜ ᱠᱟᱱᱟ, ᱚᱠᱟ ᱞᱮᱠᱟᱱᱟᱜ ᱚᱵᱚᱥᱛᱟ ᱨᱮ ᱱᱤᱛ ᱥᱮᱴᱮᱨ ᱟᱠᱟᱱᱟ, ᱚᱱᱟ ᱵᱟᱝᱵᱚᱱ ᱴᱷᱟᱹᱣᱠᱟᱹ ᱫᱟᱲᱮᱭᱟᱜ ᱠᱟᱱᱟ᱾ ᱮᱱᱠᱷᱟᱱ ᱠᱚᱢ ᱥᱮ ᱠᱚᱢ ᱱᱚᱣᱟ ᱵᱷᱤᱰᱤᱭᱳ ᱦᱚᱸ ᱥᱮᱭᱟᱨ ᱛᱟᱵᱚᱱ ᱯᱮ ᱟᱨ ᱩᱭᱦᱟᱹᱨ ᱨᱮᱦᱚᱸ ᱩᱭᱦᱟᱹᱨ ᱛᱟᱵᱚᱱ ᱯᱮ ᱡᱮ ᱚᱠᱟ ᱞᱮᱠᱟᱱᱟᱜ ᱥᱤᱪᱩᱭᱮᱥᱚᱱ ᱥᱮᱴᱮᱨ ᱟᱠᱟᱱᱟ᱾ ᱢᱟ ᱮᱱᱠᱷᱟᱱ ᱠᱨᱤᱥᱱᱟ ᱜᱚᱢᱠᱮ, ᱟᱨᱚ ᱛᱟᱭᱚᱢ ᱫᱟᱨᱟᱢ ᱱᱚᱣᱟ ᱠᱚ ᱤᱫᱤ ᱠᱟᱛᱮ ᱫᱩ ᱫᱮᱞᱟ ᱛᱟᱦᱮᱱᱟ᱾ ᱢᱟ ᱮᱱᱠᱷᱟᱱ ᱥᱟᱱᱟᱢ ᱠᱚᱜᱮ ᱦᱩᱞ ᱡᱚᱦᱟᱨ᱾